ᱚᱠᱟᱴᱟᱜ ᱵᱷᱤᱰᱤᱭᱳ ᱠᱞᱤᱯᱥ ᱟᱯᱮᱧ ᱫᱮᱠᱷᱟᱣᱟᱫ ᱯᱮ, ᱛᱚ ᱚᱱᱟ ᱫᱚ ᱠᱟᱱᱟ ᱰᱤᱥᱴᱨᱤᱠᱴ ᱫᱚ ᱯᱟᱲᱟᱜᱼᱟ ᱟᱨ ᱪᱮᱫ ᱠᱚᱠᱨᱟᱡᱷᱟᱲ, ᱟᱨ ᱯᱳᱥᱴ ᱚᱯᱷᱤᱥ ᱫᱚ ᱯᱟᱲᱟᱜᱼᱟ ᱟᱨ ᱪᱮᱫ ᱠᱟᱨᱤᱜᱟᱸᱣ, ᱟᱨ ᱚᱱᱟ ᱨᱮᱭᱟᱜ ᱢᱤᱫ ᱟᱹᱛᱩ ᱧᱩᱛᱩᱢ ᱫᱚ ᱠᱟᱱᱟ ᱜᱟᱹᱣᱨᱤᱱᱚᱜᱚᱨ᱾ ᱛᱚ ᱜᱟᱹᱣᱨᱤᱱᱚᱜᱚᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱛᱚ ᱱᱚᱣᱟ ᱫᱚ ᱚᱠᱟ ᱠᱷᱚᱱ ᱥᱨᱤᱥᱴᱤ ᱟᱠᱟᱱᱟ ᱟᱨ ᱚᱱᱟ ᱫᱚ ᱚᱠᱟ ᱡᱟᱹᱛᱤ ᱨᱮ ᱞᱟᱹᱲᱦᱟᱹᱭ ᱦᱩᱭᱩᱜ ᱠᱟᱱᱟ, ᱛᱚ ᱱᱚᱣᱟ ᱵᱟᱵᱚᱛ ᱨᱮ ᱟᱯᱮ ᱯᱮ ᱵᱟᱰᱟᱭ ᱧᱟᱢ ᱫᱟᱲᱮᱭᱟᱜᱼᱟ᱾ ᱮᱱᱛᱮᱫ ᱛᱮᱦᱮᱧ ᱟᱯᱮ ᱠᱚ ᱛᱟᱞᱟᱨᱮ ᱱᱚᱣᱟ ᱵᱷᱤᱰᱤᱭᱳᱧ ᱟᱹᱜᱩ ᱟᱠᱟᱫᱟ, ᱪᱮᱫᱟᱜ ᱡᱮ ᱱᱚᱝᱠᱟᱱᱟᱜ ᱵᱷᱤᱰᱤᱭᱳ ᱵᱟᱹᱧ ᱟᱹᱜᱩ ᱵᱟᱲᱟ ᱟᱠᱟᱫ ᱛᱟᱦᱮᱸ ᱠᱟᱱᱟ᱾ ᱟᱨ ᱚᱱᱟ ᱫᱚ ᱪᱮᱫ ᱞᱮᱠᱟᱛᱮ, ᱪᱮᱫᱟᱜ ᱡᱮ ᱛᱮᱦᱮᱧ ᱢᱟᱲᱟᱝ ᱨᱮ ᱟᱵᱚ ᱱᱚᱰᱮ ᱠᱷᱚᱱ ᱜᱮ ᱥᱴᱟᱨᱴᱚᱜ ᱠᱟᱱᱟ ᱡᱮ ᱚᱠᱚᱭ ᱫᱚ ᱫᱷᱚᱨᱚᱢ ᱨᱮᱱ ᱟᱨ ᱚᱠᱚᱭ ᱫᱚ ᱚᱠᱟ ᱡᱟᱹᱛᱤ ᱨᱮᱱ, ᱢᱮᱱᱠᱷᱟᱱ ᱱᱤᱛᱚᱜ ᱵᱚᱱ ᱞᱟᱹᱲᱦᱟᱹᱭ ᱠᱟᱱᱟ᱾ ᱱᱤᱛ ᱠᱷᱚᱱᱟᱜ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱟᱹᱰᱤ ᱫᱤᱱ, 1996 ᱠᱷᱚᱱ ᱱᱤᱛ ᱦᱟᱹᱵᱤᱡ ᱚᱠᱟ ᱫᱚ ᱦᱩᱭᱩᱜ ᱠᱟᱱ, ᱱᱚᱣᱟ ᱫᱚ ᱢᱟᱨᱮ ᱜᱮᱭᱟ᱾ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱱᱚᱰᱮ ᱟᱵᱚ ᱵᱚᱱ ᱵᱮᱱᱟᱣᱮᱫ ᱠᱟᱱᱟ ᱟᱨ ᱪᱮᱫ, ᱱᱚᱣᱟ ᱫᱚ ᱟᱞᱮ ᱥᱩᱨ ᱨᱮ ᱚᱠᱟ ᱫᱚ ᱟᱞᱮ ᱰᱤᱭᱩᱴᱤ ᱞᱮ ᱩᱰᱩᱠ ᱵᱟᱲᱟᱜᱼᱟ, ᱚᱱᱟ ᱠᱷᱟᱹᱛᱤᱨ ᱛᱮ ᱤᱧ ᱫᱚ ᱱᱚᱛᱮ ᱨᱮ ᱵᱷᱤᱰᱤᱭᱳᱧ ᱥᱩᱴ ᱮᱫ ᱠᱟᱱᱟ᱾ ᱛᱚ ᱛᱮᱦᱮᱧ ᱟᱵᱚ ᱵᱚᱱ ᱵᱟᱲᱟᱭ ᱫᱟᱲᱮᱭᱟᱜ ᱠᱟᱱᱟ, ᱛᱮᱦᱮᱧ ᱫᱚ ᱟᱯᱮ ᱠᱚ ᱛᱟᱞᱟᱨᱮ ᱢᱤᱫ ᱱᱤᱭᱩ ᱟᱯᱰᱮᱴ ᱞᱮᱠᱟ ᱨᱮᱜᱮ ᱟᱯᱮ ᱠᱚ ᱛᱟᱞᱟᱨᱤᱧ ᱦᱮᱡ ᱟᱠᱟᱱᱟ᱾ ᱛᱚ ᱛᱮᱦᱮᱧᱟᱜ ᱵᱚᱰᱚ ᱵᱚᱭᱦᱟ ᱟᱨ ᱟᱵᱚ ᱟᱹᱫᱤᱵᱟᱹᱥᱤ ᱨᱮ ᱞᱟᱹᱲᱦᱟᱹᱭ ᱫᱚ ᱪᱮᱫ ᱞᱮᱠᱟᱛᱮ ᱮᱛᱚᱦᱚᱵᱚᱜ ᱠᱟᱱᱟ? ᱛᱚ ᱢᱟᱲᱟᱝ ᱨᱮ ᱚᱠᱟ ᱯᱮ ᱧᱮᱞ ᱠᱮᱫ ᱵᱷᱤᱰᱤᱭᱳ ᱠᱞᱤᱯᱥ, ᱛᱚ ᱚᱱᱟ ᱫᱚ ᱵᱚᱰᱚ ᱵᱚᱭᱦᱟ ᱠᱚ ᱟᱵᱚ ᱟᱹᱫᱤᱵᱟᱹᱥᱤ ᱪᱮᱛᱟᱱ ᱨᱮ ᱦᱚᱸᱜᱼᱚ ᱱᱚᱝᱠᱟ ᱠᱚ ᱦᱟᱝᱜᱟᱢᱟ ᱞᱮᱫᱟ᱾ 19 ᱡᱟᱱᱩᱣᱟᱨᱤ ᱠᱚ ᱮᱛᱚᱦᱚᱵ ᱞᱮᱫᱟ᱾ ᱛᱚ ᱩᱱ ᱥᱚᱢᱚᱭ ᱨᱮ ᱟᱵᱚ ᱟᱹᱫᱤᱵᱟᱹᱥᱤ ᱫᱚ ᱟᱪᱠᱟ ᱜᱮᱠᱚ ᱛᱟᱦᱮᱸ ᱠᱟᱱᱟ᱾ 19 ᱛᱟᱹᱨᱤᱠᱷ ᱞᱟᱦᱟ ᱦᱤᱞᱳᱜ ᱧᱤᱫᱟᱹ, 18 ᱛᱟᱹᱨᱤᱠᱷ, ᱛᱚ ᱩᱱ ᱦᱤᱞᱳᱜ ᱫᱚ ᱰᱟᱝᱨᱟ ᱠᱩᱢᱵᱽᱲᱩ ᱢᱮᱱᱛᱮ ᱢᱤᱫᱴᱮᱡ ᱜᱟᱹᱰᱤ ᱛᱮ ᱠᱚ ᱪᱟᱞᱟᱣ ᱞᱮᱱᱟ ᱠᱚ᱾ ᱛᱚ ᱱᱚᱰᱮ ᱠᱷᱚᱱ ᱜᱮ ᱢᱤᱫᱴᱮᱡ ᱚᱠᱟ ᱫᱚ ᱜᱷᱚᱴᱚᱱᱟ ᱫᱚ ᱮᱛᱚᱦᱚᱵᱚᱜ ᱠᱟᱱᱟ᱾ ᱛᱚ ᱚᱱᱟ ᱛᱮᱜᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱟ, ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱚᱱᱟ ᱠᱷᱟᱹᱛᱤᱨ ᱛᱮ ᱱᱮᱦᱚᱨᱚᱜ ᱠᱟᱱᱟ ᱡᱟᱛᱮ ᱵᱷᱤᱰᱤᱭᱳ ᱟᱞᱚ ᱯᱮ ᱥᱠᱤᱯ ᱛᱟᱵᱚᱱᱟ᱾ ᱢᱟᱲᱟᱝ ᱨᱮ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱧᱮᱞ ᱫᱟᱲᱮᱭᱟᱜ ᱠᱟᱱᱟ ᱟᱨ ᱪᱮᱫ, ᱱᱚᱰᱮ ᱢᱤᱫ ᱚᱠᱚᱭ ᱫᱚ ᱠᱟᱱᱟ ᱢᱤᱪᱚᱜ ᱮ ᱜᱚᱡ ᱦᱚᱪᱚ ᱠᱟᱱᱟ ᱟᱵᱚ ᱦᱚᱲ ᱴᱷᱮᱡ ᱠᱷᱚᱡ᱾ ᱛᱚ ᱛᱤᱱᱟᱹᱜ ᱱᱚᱰᱮ ᱠᱚ ᱡᱟᱨᱣᱟ ᱠᱟᱱᱟ ᱫᱩᱸᱜᱩᱫ ᱫᱩᱸᱜᱩᱫ᱾ ᱢᱮᱱᱠᱷᱟᱱ ᱱᱚᱝᱠᱟ ᱫᱚ ᱪᱮᱫᱟᱜ ᱦᱩᱭᱩᱜ ᱠᱟᱱᱟ? ᱛᱚ ᱟᱵᱚ ᱵᱚᱱ ᱵᱟᱲᱟᱭ ᱜᱮᱭᱟ, ᱚᱠᱚᱭ ᱫᱚ ᱱᱟᱜᱽᱫᱚᱞᱵᱟᱲᱤ ᱨᱮᱱ ᱢᱤᱫ ᱥᱟᱭᱢᱚᱱ ᱠᱤᱥᱠᱩ, ᱩᱱᱤ ᱠᱚ ᱥᱚᱵᱚᱜ ᱞᱮᱫᱮ᱾ ᱛᱚ ᱩᱱᱤ ᱠᱚ ᱥᱚᱵᱚᱜ ᱞᱮᱫᱮ ᱚᱠᱛᱮ ᱨᱮ ᱚᱠᱚᱭ ᱦᱚᱸ ᱟᱵᱚ ᱫᱚ ᱩᱱᱠᱩ ᱢᱤᱪᱚᱜ ᱩᱯᱚᱨ ᱫᱚ ᱵᱟᱵᱚᱱ ᱦᱟᱝᱜᱟᱢᱟ ᱞᱮᱫᱟ᱾ ᱵᱤᱪᱠᱚᱢ ᱟᱵᱚ ᱫᱚ ᱚᱠᱟ ᱫᱚᱠᱚ ᱢᱮᱛᱟᱜ ᱠᱟᱱ ᱜᱩᱨᱩᱵᱟᱥᱟ, ᱯᱳᱥᱴ ᱚᱯᱷᱤᱥ ᱜᱩᱨᱩᱵᱟᱥᱟ, ᱚᱸᱰᱮ ᱟᱵᱚ ᱫᱚ ᱪᱟᱞᱟᱣ ᱠᱟᱛᱮ ᱯᱩᱞᱤᱥ ᱠᱮᱢᱯ ᱵᱚᱱ ᱜᱷᱮᱨᱟᱣ ᱞᱮᱫᱟ᱾ ᱛᱚ ᱮᱱᱦᱚᱸ ᱟᱵᱚ ᱫᱚ ᱵᱟᱵᱚᱱ ᱦᱟᱝᱜᱟᱢᱟ ᱞᱮᱫᱟ᱾ ᱢᱮᱱᱠᱷᱟᱱ ᱱᱚᱰᱮ ᱵᱟᱵᱚᱱ ᱦᱟᱝᱜᱟᱢᱟ ᱞᱮᱫᱟ, ᱪᱮᱫᱟᱜ ᱡᱮ ᱡᱟᱹᱛ ᱥᱮᱫ ᱫᱚ ᱵᱟᱵᱚᱱ ᱤᱫᱤᱭᱟ᱾ ᱚᱠᱚᱭ ᱠᱤᱱ ᱵᱟᱹᱲᱤᱡᱼᱟ, ᱩᱱᱠᱤᱱ ᱜᱮ ᱥᱟᱵ ᱠᱤᱱ ᱡᱟᱹᱨᱩᱲᱟ᱾ ᱚᱱᱟ ᱢᱮᱱᱛᱮ ᱟᱵᱚ ᱫᱚ ᱱᱤᱭᱟᱹ ᱜᱮᱵᱚᱱ ᱨᱚᱲ ᱞᱟᱦᱟ ᱞᱮᱫᱟ ᱵᱚᱱ᱾ ᱢᱮᱱᱠᱷᱟᱱ ᱱᱮᱸᱰᱮ ᱦᱟᱹᱵᱤᱡ ᱦᱮᱡ ᱮᱱᱟ, ᱱᱮᱸᱰᱮ ᱦᱟᱹᱵᱤᱡ ᱦᱮᱡ ᱮᱱᱟ᱾ ᱢᱮᱱᱠᱷᱟᱱ ᱛᱤᱱᱟᱹᱜ ᱫᱩᱠ ᱟᱹᱭᱠᱟᱹᱜ ᱠᱟᱱᱟ ᱥᱮ ᱛᱤᱱᱟᱹᱜ ᱵᱟᱹᱲᱤᱡ ᱟᱹᱭᱠᱟᱹᱜ ᱠᱟᱱᱟ, ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚᱧ ᱫᱮᱠᱷᱟᱣᱟᱫ ᱯᱮᱭᱟ᱾ ᱢᱮᱱᱠᱷᱟᱱ ᱩᱥᱠᱮ ᱵᱟᱫ ᱟᱵᱚ ᱱᱚᱰᱮ ᱵᱚᱱ ᱧᱮᱞ ᱞᱮᱠᱷᱟᱡ, ᱛᱚ ᱚᱸᱰᱮᱱ ᱠᱚ ᱚᱠᱚᱭ ᱫᱚ ᱠᱟᱱ ᱠᱚ ᱦᱟᱸᱜ ᱜᱟᱹᱣᱨᱤᱱᱚᱜᱚᱨ ᱨᱮᱱ ᱥᱮ ᱩᱱᱠᱩ ᱠᱟᱹᱨᱤᱜᱟᱸᱣ ᱨᱮᱱ ᱟᱵᱚ ᱦᱚᱲ ᱛᱤᱱᱟᱹᱜ ᱫᱚᱠᱟᱱ ᱠᱚ ᱵᱟᱹᱲᱤᱡ ᱠᱮᱫ ᱛᱟᱠᱚᱣᱟ, ᱛᱤᱱᱟᱹᱜ ᱚᱲᱟᱜ ᱫᱩᱣᱟᱹᱨ ᱠᱚ ᱵᱟᱹᱲᱤᱡ ᱠᱮᱫ ᱛᱟᱠᱚᱣᱟ ᱥᱮ ᱵᱟᱹᱲᱤᱡ ᱠᱮᱫ ᱛᱟᱵᱚᱱᱟ ᱠᱚ᱾ ᱢᱟᱱᱮ 30ᱴᱤ ᱚᱲᱟᱜ ᱫᱩᱣᱟᱹᱨ ᱠᱚ ᱵᱟᱹᱲᱤᱡ ᱠᱮᱫᱟ, ᱚᱱᱟ ᱦᱚᱸ ᱜᱟᱹᱭ ᱰᱟᱝᱨᱟ ᱠᱚ ᱠᱩᱢᱵᱽᱲᱩᱭᱮᱱᱟ, ᱥᱤᱢ ᱥᱩᱠᱨᱤ ᱢᱮᱨᱚᱢ ᱠᱚᱠᱚ ᱠᱩᱢᱵᱽᱲᱩᱭᱮᱱᱟ, ᱟᱨ ᱡᱚᱛᱚ ᱠᱚ ᱠᱩᱢᱵᱽᱲᱩ ᱪᱟᱵᱟᱭᱮᱱ ᱛᱟᱠᱚᱣᱟ ᱟᱵᱚ ᱦᱚᱲ ᱨᱮᱱ᱾ ᱩᱱ ᱦᱤᱞᱳᱜ ᱫᱚ ᱟᱪᱠᱟ ᱠᱮᱫ ᱵᱚᱱᱟ ᱠᱚ᱾ ᱚᱱᱟᱛᱮ ᱫᱮᱞᱟ ᱚᱱᱟ ᱟᱯᱮᱧ ᱫᱮᱠᱷᱟᱣ ᱟᱯᱮ ᱠᱟᱱᱟ ᱚᱱᱟ ᱢᱤᱫᱴᱮᱡ ᱯᱷᱳᱴᱳ᱾ ᱩᱱᱠᱤᱱ ᱵᱟᱨ ᱦᱚᱲ, ᱚᱠᱚᱭ ᱫᱚ ᱥᱟᱭᱢᱚᱱ ᱠᱤᱥᱠᱩ ᱠᱤᱱ ᱥᱚᱵᱚᱜ ᱞᱮᱫᱮ, ᱩᱱᱠᱤᱱ ᱥᱮᱸᱫᱽᱨᱟ ᱵᱟᱵᱚᱫ ᱥᱮ ᱩᱱᱠᱤᱱᱟᱜ ᱥᱚᱴᱷᱤᱠ ᱦᱟᱛᱟᱣ ᱵᱟᱵᱚᱫ ᱥᱮ ᱩᱱᱠᱤᱱᱟᱜ ᱢᱤᱢᱤᱫᱴᱮᱡ ᱚᱠᱟ ᱨᱮᱠᱤᱱ ᱛᱟᱦᱮᱱ ᱠᱟᱱ, ᱚᱠᱟ ᱨᱮᱫᱚ ᱵᱟᱹᱠᱤᱱ ᱛᱟᱦᱮᱱ ᱠᱟᱱ, ᱚᱱᱟ ᱵᱟᱵᱚᱫ ᱨᱮ ᱟᱵᱚᱨᱮᱱ ᱦᱚᱲ ᱪᱮᱫ ᱠᱚ ᱨᱚᱲ ᱞᱮᱫᱟ, ᱫᱮᱞᱟ ᱚᱱᱟ ᱵᱚᱱ ᱟᱸᱡᱚᱢ ᱯᱟᱦᱟᱞ ᱠᱟᱜ ᱞᱮᱜᱮ᱾ ᱠᱟᱛᱷᱟ ᱫᱚ ᱵᱟᱝ ᱠᱟᱱᱟ, ᱟᱹᱰᱤ ᱫᱤᱱ ᱠᱷᱚᱱ ᱦᱩᱭ ᱦᱮᱡ ᱟᱹᱜᱩ ᱟᱠᱟᱱᱟ᱾ ᱛᱮᱦᱮᱧ ᱯᱩᱞᱤᱥ ᱯᱨᱚᱥᱟᱥᱚᱱ ᱡᱟᱹᱨᱩᱲ ᱢᱮᱱᱟᱜ ᱠᱚᱣᱟ, ᱩᱱᱠᱩ ᱫᱩᱥᱤ ᱠᱚᱦᱚᱸ ᱡᱟᱹᱨᱩᱲᱟ, ᱢᱮᱱᱠᱷᱟᱱ ᱩᱱᱠᱩᱣᱟᱜ ᱟᱥᱨᱟᱭ ᱦᱟᱛᱟᱣ ᱦᱚᱸ ᱟᱵᱚ ᱡᱟᱹᱨᱩᱲ ᱟᱵᱚᱱᱟ᱾ ᱮᱱᱛᱮᱫ ᱱᱚᱣᱟ ᱨᱮᱭᱟᱜ ᱥᱚᱢᱟᱫᱷᱟᱱ, ᱡᱮᱦᱮᱛᱩ ᱵᱷᱟᱨᱚᱛ ᱫᱤᱥᱚᱢ ᱫᱚ ᱠᱟᱹᱱᱩᱱ ᱟᱨ ᱥᱚᱝᱵᱤᱫᱷᱟᱱ ᱛᱮ ᱪᱟᱞᱟᱜ ᱠᱟᱱᱟ, ᱚᱠᱚᱭ ᱪᱚᱝ ᱵᱟᱹᱲᱤᱡ ᱦᱚᱲ ᱟᱪᱠᱟ ᱜᱮ ᱦᱮᱡ ᱠᱟᱛᱮ ᱚᱱᱟ ᱠᱚ ᱪᱮᱠᱟ ᱠᱮᱫ, ᱩᱱᱠᱩ ᱫᱚ ᱛᱤᱥ ᱦᱚᱸ ᱟᱵᱚ ᱵᱟᱵᱚᱱ ᱥᱚᱢᱚᱨᱛᱷᱚᱱ ᱠᱚᱣᱟ᱾ ᱟᱨ ᱡᱩᱫᱤ ᱯᱩᱞᱤᱥ ᱯᱨᱚᱥᱟᱥᱚᱱ ᱵᱟᱠᱚ ᱧᱟᱢ ᱩᱰᱩᱠ ᱫᱟᱲᱮᱭᱟᱠᱚᱣᱟ, ᱮᱸᱰᱮᱠᱷᱟᱱ ᱟᱵᱚ ᱡᱚᱛᱚ ᱦᱚᱲ ᱛᱮ ᱩᱱᱠᱤᱱ ᱵᱚᱱ ᱧᱟᱢ ᱩᱰᱩᱠ ᱠᱤᱱᱟ, ᱦᱮᱸ ᱥᱮ ᱵᱟᱝ? ᱚᱱᱟ ᱨᱮᱜᱮ ᱠᱤᱱ ᱥᱚᱜᱮ ᱵᱚᱱ ᱥᱮᱸᱫᱽᱨᱟ ᱧᱟᱢ ᱩᱰᱩᱠ ᱠᱤᱱᱟ᱾ ᱢᱮᱱᱠᱷᱟᱱ ᱱᱚᱣᱟ ᱞᱟᱹᱜᱤᱫ ᱛᱮ ᱟᱵᱚ ᱢᱟᱲᱟᱝ ᱡᱩᱢᱤᱫ ᱛᱟᱦᱮᱱ ᱡᱟᱹᱨᱩᱲᱟ᱾ ᱟᱨ ᱟᱵᱚᱨᱮᱱ ᱟᱹᱭᱩᱨᱤᱭᱟᱹ ᱠᱚ ᱚᱠᱚᱭ ᱠᱟᱱᱟ ᱠᱚ, ᱩᱱᱠᱩ ᱦᱚᱸ ᱧᱮᱞ ᱩᱨᱩᱢ ᱠᱚᱛᱮ ᱦᱩᱭᱩᱜᱼᱟ᱾ ᱠᱟᱨᱚᱱ ᱟᱨ ᱵᱟᱝᱠᱷᱟᱡ ᱱᱚᱣᱟ ᱞᱟᱹᱲᱦᱟᱹᱭ ᱮᱴᱟᱜ ᱥᱮᱫ ᱥᱮᱱᱚᱜ ᱛᱩᱞᱩᱡ ᱮᱴᱟᱜ ᱥᱮᱫ ᱡᱟᱛᱮ ᱟᱞᱚ ᱥᱮᱱᱚᱜ᱾ ᱟᱵᱚ ᱫᱚ ᱚᱥᱟᱱᱛᱤ ᱯᱚᱨᱤᱵᱮᱥ ᱫᱚ ᱵᱟᱵᱚᱱ ᱠᱷᱚᱡᱚᱜ ᱠᱟᱱᱟ, ᱥᱮᱵᱚᱱ ᱠᱷᱚᱡᱚᱜ ᱠᱟᱱᱟ? ᱥᱟᱱᱛᱟᱲ ᱡᱟᱹᱛᱟᱜ, ᱟᱹᱫᱤᱵᱟᱹᱥᱤ ᱡᱟᱹᱛᱟᱜ ᱤᱛᱤᱦᱟᱥ ᱨᱮ ᱚᱞ ᱵᱟᱹᱱᱩᱜᱼᱟ ᱡᱮ ᱡᱟᱦᱟᱸᱭ ᱮᱴᱟᱜ ᱡᱟᱹᱛ ᱠᱚ ᱱᱟᱦᱟᱪᱟᱨ ᱟᱠᱟᱫ ᱠᱚᱣᱟ ᱟᱨ ᱠᱚ ᱠᱚᱪᱞᱚᱱ ᱟᱠᱟᱫ ᱠᱚᱣᱟ᱾ ᱤᱛᱤᱦᱟᱥ ᱢᱮᱱᱟᱜᱼᱟ? ᱢᱮᱱᱠᱷᱟᱱ ᱵᱟᱨ ᱵᱟᱨ ᱟᱵᱚ ᱛᱟᱞᱟᱨᱮ ᱱᱚᱝᱠᱟᱱᱟᱜ ᱪᱮᱫᱟᱜ ᱦᱩᱭᱩᱜ ᱠᱟᱱᱟ? ᱱᱚᱣᱟ ᱞᱟᱹᱜᱤᱫ ᱛᱮ ᱯᱩᱞᱤᱥ ᱯᱨᱚᱥᱟᱥᱚᱱ ᱠᱟᱹᱱᱩᱱ ᱟᱨ ᱥᱚᱝᱵᱤᱫᱷᱟᱱ ᱨᱮ ᱛᱤᱱᱟᱹᱜ ᱠᱮᱴᱮᱡ ᱟᱭᱤᱱ ᱢᱮᱱᱟᱜᱼᱟ, ᱚᱱᱟ ᱠᱷᱚᱱ ᱦᱚᱸ ᱠᱮᱴᱮᱡ ᱟᱭᱤᱱ ᱱᱩᱠᱩ ᱞᱟᱜᱟᱣ ᱛᱮᱜᱮ ᱡᱟᱹᱨᱩᱲᱟ᱾ ᱟᱨ ᱡᱩᱫᱤ ᱵᱟᱠᱚ ᱞᱟᱜᱟᱣᱟ, ᱮᱸᱰᱮᱠᱷᱟᱱ ᱟᱵᱚ ᱵᱚᱱ ᱞᱟᱜᱟᱣ ᱦᱚᱪᱚ ᱞᱟᱹᱜᱤᱫ ᱵᱚᱱ ᱵᱟᱫᱽᱫᱷᱚ ᱠᱚᱣᱟ᱾ ᱢᱟᱨᱟᱝ ᱫᱤᱱ 28 ᱛᱟᱹᱨᱤᱠᱷ ᱦᱤᱞᱳᱜ ᱠᱟᱱᱟ᱾ ᱛᱚ ᱩᱱ ᱥᱚᱢᱚᱭ ᱨᱮ ᱟᱵᱚᱨᱮᱱ ᱦᱚᱲ ᱢᱤᱪᱚᱜ ᱠᱚ ᱥᱚᱵᱚᱜ ᱞᱮᱫᱮᱭᱟ, ᱵᱟᱨᱭᱟ ᱢᱤᱪᱚᱜ ᱛᱮ ᱟᱵᱚᱨᱮᱱ ᱦᱚᱲᱮ ᱥᱚᱵᱚᱜ ᱦᱚᱪᱚ ᱞᱮᱱᱟ᱾ ᱛᱚ ᱩᱱ ᱥᱚᱢᱚᱭ ᱨᱮ ᱟᱵᱚᱨᱮᱱ ᱦᱚᱲ ᱠᱚ ᱫᱷᱟᱨᱱᱟ ᱠᱮᱫᱟ ᱠᱚ, ᱪᱤᱠᱟ ᱠᱮᱫᱟ ᱠᱚ, ᱯᱩᱞᱤᱥ ᱠᱮᱢᱯ ᱠᱚ ᱜᱷᱮᱨᱟᱣ ᱠᱮᱫᱟ, ᱚᱸᱰᱮ ᱠᱚ ᱨᱚᱲ ᱠᱮᱫᱟ᱾ ᱮᱱᱛᱮ ᱨᱮᱦᱚᱸ ᱟᱵᱚᱨᱮᱱ ᱦᱚᱲ ᱵᱟᱠᱚ ᱮᱦᱚᱵ ᱞᱮᱫᱟ ᱵᱚᱞᱮ ᱢᱤᱪᱚᱜ ᱥᱟᱶᱛᱮ ᱰᱟᱭᱨᱮᱠᱴ ᱞᱟᱹᱲᱦᱟᱹᱭ ᱫᱚ᱾ ᱛᱚ ᱱᱚᱰᱮ ᱵᱚᱱ ᱧᱮᱞ ᱞᱮᱠᱷᱟᱡ ᱟᱠᱚ ᱪᱤᱠᱟ ᱛᱮᱠᱚ ᱮᱦᱚᱵ ᱫᱟᱲᱮᱭᱟᱜ ᱠᱟᱱᱟ ᱱᱚᱣᱟ ᱞᱟᱹᱲᱦᱟᱹᱭ, ᱪᱮᱫ ᱞᱮᱠᱟ ᱛᱮᱠᱚ ᱮᱦᱚᱵ ᱠᱟᱫᱟ, ᱪᱮᱫ ᱞᱮᱠᱟᱛᱮ ᱵᱟᱠᱚ ᱮᱦᱚᱵ ᱠᱟᱫᱟ, ᱛᱚ ᱛᱷᱚᱲᱟ ᱜᱟᱱ ᱟᱯᱮᱧ ᱞᱟᱹᱭ ᱟᱯᱮ ᱠᱟᱱᱟ᱾ ᱰᱟᱵᱚᱞ ᱨᱚᱰ ᱛᱮ ᱢᱤᱫ ᱠᱩᱢᱵᱽᱲᱩ, ᱢᱟᱱᱮ ᱠᱩᱢᱵᱽᱲᱩ, ᱩᱱᱠᱩ ᱯᱮᱭᱟ ᱢᱤᱪᱚᱜ ᱜᱟᱹᱰᱤ ᱨᱮᱠᱚ ᱫᱮᱡ ᱠᱟᱱ ᱛᱟᱦᱮᱸ ᱠᱟᱱᱟ᱾ ᱟᱫᱚ ᱩᱱᱠᱩ ᱫᱚ ᱠᱩᱢᱵᱽᱲᱩ ᱠᱚ ᱛᱟᱦᱮᱸ ᱠᱟᱱᱟ᱾ ᱞᱟᱦᱟ ᱫᱚ ᱴᱷᱤᱠ ᱛᱮᱠᱚ ᱠᱩᱢᱵᱽᱲᱩᱜ ᱠᱟᱱ ᱛᱟᱦᱮᱸ ᱠᱟᱱᱟ, ᱴᱷᱤᱠ ᱛᱮᱠᱚ ᱠᱩᱢᱵᱽᱲᱩᱜ ᱠᱟᱱ ᱛᱟᱦᱮᱸ ᱠᱟᱱᱟ᱾ ᱟᱫᱚ ᱡᱚᱠᱷᱚᱱ ᱠᱚ ᱵᱟᱰᱟᱭ ᱧᱟᱢ ᱠᱮᱫᱟ, ᱛᱚ ᱩᱱ ᱥᱚᱢᱚᱭ ᱨᱮ ᱟᱵᱚᱨᱮᱱ ᱦᱚᱲ ᱫᱚᱠᱚ ᱛᱟᱬᱟᱜ ᱮᱱᱟ, ᱨᱚᱰ ᱟᱲᱮ ᱨᱮ ᱛᱟᱬᱟᱜ ᱮᱱᱟ ᱠᱚ᱾ ᱟᱨ ᱵᱟᱝᱠᱷᱟᱱ ᱟᱹᱰᱤ ᱟᱭᱢᱟ ᱜᱟᱹᱰᱤ ᱪᱟᱞᱟᱜ ᱦᱤᱡᱩᱜᱼᱟ, ᱟᱹᱰᱤ ᱮᱵᱮᱞᱮᱵᱮᱞ ᱜᱮᱭᱟ ᱜᱟᱹᱰᱤ ᱫᱚ, ᱢᱮᱱᱠᱷᱟᱱ, ᱦᱮᱸ, ᱢᱮᱱᱠᱷᱟᱱ ᱮᱴᱟᱜ ᱜᱟᱹᱰᱤ ᱫᱚ ᱪᱮᱫᱟᱜ ᱵᱟᱠᱚ ᱪᱟᱯᱟᱫ ᱞᱮᱫᱟ? ᱪᱮᱫᱟᱜ ᱚᱱᱟ ᱜᱟᱹᱰᱤ ᱠᱚ ᱪᱟᱯᱟᱫ ᱠᱮᱫᱟ? ᱚᱱᱟ ᱜᱟᱹᱰᱤ ᱵᱟᱠᱚ ᱛᱤᱸᱜᱩ ᱞᱮᱫᱟ᱾ ᱛᱚ ᱵᱟᱠᱚ ᱛᱤᱸᱜᱩ ᱞᱮᱫ ᱠᱷᱟᱡ ᱞᱟᱦᱟᱨᱮ ᱵᱟᱨ ᱦᱚᱲ ᱠᱤᱱ ᱛᱟᱦᱮᱸ ᱠᱟᱱᱟ, ᱵᱟᱨ ᱦᱚᱲ ᱠᱤᱱ ᱛᱟᱦᱮᱸ ᱠᱟᱱᱛᱮ ᱩᱱᱠᱤᱱ ᱠᱤᱱ ᱴᱷᱚᱠᱚᱨ ᱦᱚᱪᱚᱭᱮᱱᱟ᱾ ᱛᱚ ᱩᱱᱠᱤᱱ ᱫᱚᱠᱤᱱ ᱜᱷᱟᱭᱮᱞ ᱮᱱᱟ᱾ ᱟᱫᱚ ᱢᱤᱫ ᱦᱚᱲ ᱫᱚᱭ ᱜᱚᱡ ᱮᱱᱟ ᱟᱨ ᱢᱤᱫ ᱦᱚᱲ ᱫᱚᱭ ᱡᱤᱣᱮᱫ ᱜᱮᱭᱟ᱾ ᱴᱟᱨᱱᱤᱝ ᱛᱟᱦᱮᱸ ᱠᱟᱱᱟ, ᱵᱟᱨᱭᱟ ᱴᱟᱨᱱᱤᱝ, ᱢᱤᱫᱴᱮᱡ ᱞᱟᱛᱟᱨ ᱥᱮᱫ, ᱢᱤᱫᱴᱮᱡ ᱛᱷᱚᱲᱟ ᱞᱟᱦᱟ ᱧᱚᱜ ᱟᱨ ᱢᱤᱫᱴᱮᱡ ᱛᱷᱚᱲᱟ ᱛᱟᱭᱱᱚᱢ ᱧᱚᱜ, ᱢᱟᱱᱮ ᱟᱹᱰᱤ ᱥᱩᱨ ᱫᱚ ᱵᱟᱝ ᱛᱟᱦᱮᱸ ᱠᱟᱱᱟ, ᱛᱷᱚᱲᱟ ᱯᱷᱟᱨᱟᱠ ᱧᱚᱜ ᱜᱮ ᱛᱟᱦᱮᱸ ᱠᱟᱱᱟ᱾ ᱟᱫᱚ ᱡᱚᱠᱷᱚᱱ ᱞᱟᱦᱟ ᱥᱮᱱᱟᱜ ᱢᱤᱫ ᱴᱟᱨᱱᱤᱝ ᱠᱚ ᱛᱤᱭᱳᱜ ᱠᱮᱫᱟ, ᱛᱚ ᱚᱱᱟ ᱜᱟᱹᱰᱤ ᱫᱚ ᱥᱯᱤᱰ ᱛᱟᱦᱮᱸ ᱠᱟᱱᱛᱮ, ᱛᱚ ᱚᱱᱟ ᱜᱟᱹᱰᱤ ᱫᱚ ᱰᱟᱭᱨᱮᱠᱴ ᱟᱲᱮ ᱥᱮᱫ ᱪᱟᱞᱟᱣ ᱮᱱᱟ᱾ ᱟᱲᱮ ᱥᱮᱫ ᱪᱟᱞᱟᱣᱮᱱ ᱠᱷᱟᱡ ᱚᱱᱟ ᱜᱟᱹᱰᱤ ᱫᱚ ᱩᱞᱴᱟᱹᱣ ᱮᱱᱟ, ᱟᱨ ᱩᱞᱴᱟᱹᱣ ᱮᱱ ᱠᱷᱟᱡ ᱚᱱᱟ ᱢᱟ ᱥᱯᱤᱰ ᱜᱟᱹᱰᱤ ᱠᱟᱱᱟ, ᱛᱚ ᱚᱱᱟ ᱫᱚ ᱡᱩᱞ ᱮᱱᱟ᱾ ᱛᱚ ᱡᱩᱞ ᱮᱱ ᱠᱷᱟᱡ ᱛᱚ ᱟᱢ ᱢᱟᱢ ᱵᱟᱲᱟᱭ ᱜᱮᱭᱟ, ᱨᱟᱸᱜᱟᱣ ᱜᱮᱭᱟᱢ, ᱪᱮᱫᱟᱜ ᱡᱮ ᱩᱱᱠᱩ ᱢᱟ ᱰᱟᱝᱨᱟ ᱠᱩᱢᱵᱽᱲᱩ ᱢᱤᱪᱚᱜ ᱠᱟᱱ ᱠᱚ᱾ ᱛᱚ ᱚᱱᱟ ᱠᱷᱟᱹᱛᱤᱨ ᱛᱮ ᱟᱵᱚᱨᱮᱱ ᱦᱚᱲ ᱚᱸᱰᱮ ᱠᱚ ᱫᱟᱹᱲ ᱥᱮᱴᱮᱨ ᱮᱱᱟ ᱟᱨ ᱩᱱᱠᱩ ᱢᱤᱪᱚᱜ ᱠᱚ ᱫᱟᱞ ᱦᱚᱪᱚᱭᱮᱱᱟ᱾ ᱟᱫᱚ ᱫᱟᱞ ᱫᱟᱞ ᱛᱮ, ᱫᱟᱞ ᱫᱟᱞ ᱛᱮ ᱩᱱᱤ ᱫᱚᱠᱚ ᱫᱟᱞ ᱜᱚᱡ ᱠᱮᱫᱮᱭᱟ᱾ ᱦᱮᱸ, ᱢᱤᱪᱚᱜ ᱵᱟᱨ ᱦᱚᱲ ᱠᱤᱱ, ᱢᱤᱫ ᱦᱚᱲ ᱫᱚᱭ ᱯᱩᱨᱟᱭ ᱜᱷᱟᱭᱮᱞ ᱦᱚᱪᱚᱭᱮᱱᱟ ᱟᱨ ᱢᱤᱫ ᱦᱚᱲ ᱫᱚᱭ ᱫᱟᱞ ᱛᱮ ᱫᱟᱞ ᱜᱚᱡ ᱦᱚᱪᱚᱭᱮᱱᱟ᱾ ᱱᱚᱸᱰᱮ ᱫᱚ ᱮᱥᱮᱱ ᱢᱤᱪᱚᱜ ᱦᱚᱸᱠᱚ ᱦᱮᱡ ᱡᱟᱨᱣᱟ ᱞᱮᱱᱟ ᱟᱨ ᱟᱵᱚ ᱦᱚᱲ ᱦᱚᱸᱠᱚ ᱥᱩᱨ ᱞᱮᱱᱟ ᱩᱱ ᱥᱚᱢᱚᱭ ᱨᱮᱫᱚ᱾ ᱟᱫᱚ ᱱᱚᱣᱟ ᱫᱚ ᱪᱮᱫ ᱠᱚ ᱪᱤᱠᱟ ᱠᱮᱫᱟ ᱩᱱᱠᱩ ᱢᱤᱪᱚᱜ ᱫᱚ? ᱩᱞᱴᱟᱹᱣ ᱛᱮ, ᱢᱟᱱᱮ ᱪᱮᱫ ᱠᱚ ᱪᱤᱠᱟ ᱠᱮᱫᱟ? ᱟᱵᱚ ᱥᱮᱫ ᱠᱮᱫᱟ ᱠᱚ ᱱᱚᱣᱟ ᱠᱮᱥ, ᱵᱟᱝᱢᱟ ᱵᱚᱞᱮ ᱰᱟᱝᱨᱟ ᱠᱩᱢᱵᱽᱲᱩ ᱠᱷᱟᱹᱛᱤᱨ ᱛᱮ ᱩᱱᱠᱩ ᱦᱚᱲ ᱫᱚ ᱱᱚᱣᱟ ᱠᱚ ᱪᱤᱠᱟ ᱞᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱱᱩᱠᱩ ᱫᱚ ᱡᱟᱹᱛ ᱞᱟᱹᱜᱤᱫ ᱠᱚ ᱟᱞᱮ ᱵᱚᱰᱚ ᱵᱚᱭᱦᱟ ᱢᱟᱨᱟᱣ ᱞᱮ ᱞᱟᱹᱜᱤᱫ ᱛᱮ ᱱᱩᱠᱩ ᱫᱚᱠᱚ ᱱᱚᱣᱟ ᱠᱚ ᱠᱟᱹᱢᱤ ᱠᱟᱱᱟ᱾ ᱚᱱᱟ ᱠᱚ ᱰᱟᱣᱩᱴ ᱠᱮᱫᱟ᱾ ᱟᱨ ᱫᱚᱥᱟᱨ ᱦᱤᱞᱳᱜ 19 ᱛᱟᱹᱨᱤᱠᱷ ᱯᱟᱲᱟᱣ ᱮᱱᱟ, ᱩᱱ ᱦᱤᱞᱳᱜ ᱫᱚ ᱱᱚᱝᱠᱟ ᱠᱚ ᱫᱟᱱ ᱫᱟᱱᱟ ᱦᱩᱭᱱᱟ, ᱱᱚᱝᱠᱟ ᱠᱚ ᱫᱟᱱ ᱫᱟᱱᱟ ᱦᱩᱭᱱᱟ, ᱟᱵᱚ ᱦᱚᱲᱟᱜ ᱫᱚᱠᱟᱱ ᱛᱤᱱᱟᱹᱜ ᱛᱟᱦᱮᱸ ᱠᱟᱱᱟ ᱟᱨ ᱟᱵᱚ ᱦᱚᱲᱟᱜ ᱪᱮᱫ ᱠᱚ ᱛᱟᱦᱮᱸ ᱠᱟᱱᱟ, ᱮᱠᱫᱚᱢ ᱰᱟᱭᱨᱮᱠᱴ ᱴᱚᱞᱟ ᱛᱮᱠᱚ ᱵᱚᱞᱚᱭᱮᱱᱟ, ᱮᱠᱫᱚᱢ ᱵᱟᱥᱛᱤ ᱛᱮᱠᱚ ᱵᱚᱞᱚᱭᱮᱱᱟ᱾ ᱵᱚᱞᱚᱭᱮᱱ ᱠᱷᱟᱡ ᱠᱚ ᱟᱵᱚ ᱦᱚᱲᱟᱜ ᱚᱲᱟᱜ 30ᱴᱤ ᱠᱚ ᱡᱮᱨᱮᱫ ᱠᱮᱫᱟ᱾ ᱟᱵᱚᱨᱮᱱ ᱜᱟᱹᱭ ᱰᱟᱝᱨᱟ ᱥᱩᱠᱨᱤ ᱢᱮᱨᱚᱢ ᱡᱚᱛᱚ ᱠᱚ ᱠᱩᱢᱵᱽᱲᱩ ᱠᱮᱫ ᱠᱚᱣᱟ᱾ ᱛᱚ ᱚᱱᱟᱛᱮ ᱚᱸᱰᱮ ᱯᱩᱞᱤᱥ ᱯᱨᱚᱥᱟᱥᱚᱱ ᱠᱚ ᱦᱮᱡ ᱞᱮᱱ ᱜᱮᱭᱟ, ᱛᱚ ᱩᱱᱠᱩ ᱪᱮᱫ ᱦᱚᱸ ᱵᱟᱠᱚ ᱪᱤᱠᱟ ᱫᱟᱲᱮᱭᱟᱜ ᱠᱚᱣᱟ᱾ ᱪᱮᱫᱟᱜ ᱡᱮ ᱢᱤᱪᱩ ᱩᱱᱟᱹᱜ ᱫᱩᱸᱜᱩᱫ ᱠᱚ ᱦᱮᱡ ᱮᱱᱟ ᱵᱟᱝ, ᱢᱮᱱᱠᱷᱟᱱ ᱟᱵᱚ ᱦᱚᱲ ᱫᱚ ᱩᱱ ᱥᱚᱢᱚᱭ ᱫᱚ ᱠᱚᱢ ᱜᱮᱠᱚ ᱛᱟᱦᱮᱸ ᱠᱟᱱᱟ᱾ ᱛᱟᱲᱟᱜ ᱞᱮᱱ ᱜᱮᱭᱟ ᱠᱚ, ᱢᱮᱱᱠᱷᱟᱱ ᱚᱠᱟ ᱥᱮᱫ ᱞᱮᱠᱟᱛᱮ ᱵᱚᱞᱚ ᱠᱟᱛᱮ ᱱᱩᱠᱩ ᱢᱤᱪᱚ ᱟᱵᱚ ᱦᱚᱲᱟᱜ ᱚᱲᱟᱜ 30ᱴᱤ ᱠᱚ ᱡᱮᱨᱮᱫ ᱠᱮᱫᱟ᱾ ᱴᱟᱠᱟ ᱯᱚᱭᱥᱟ, ᱫᱷᱚᱱ ᱫᱩᱨᱤᱵᱽ ᱪᱮᱫ ᱠᱚ ᱛᱟᱦᱮᱸ ᱠᱟᱱᱟ, ᱠᱟᱜᱚᱡᱽ ᱯᱚᱛᱨᱚ ᱠᱚ ᱛᱟᱦᱮᱸ ᱠᱟᱱᱟ, ᱚᱱᱟ ᱡᱚᱛᱚ ᱠᱚ ᱞᱚ ᱛᱚᱨᱚᱡ ᱪᱟᱵᱟ ᱠᱮᱫᱟ᱾ ᱛᱚ ᱱᱚᱰᱮ ᱵᱚᱱ ᱧᱮᱞ ᱠᱮᱫᱟ, ᱰᱟᱝᱨᱟ ᱠᱩᱢᱵᱽᱲᱩ ᱠᱷᱟᱹᱛᱤᱨ ᱛᱮ ᱱᱤᱛᱚᱜ ᱡᱟᱹᱛ ᱥᱮᱫ ᱨᱟᱠᱟᱵᱚᱜ ᱠᱟᱱᱟ᱾ ᱱᱚᱰᱮ ᱫᱚ ᱤᱥᱟᱹᱭ ᱦᱚᱲ ᱦᱚᱸ ᱵᱟᱠᱚ ᱧᱮᱞ ᱩᱨᱩᱢᱚᱜ ᱠᱟᱱᱟ᱾ ᱜᱷᱚᱴᱚᱱᱟ ᱫᱚ ᱱᱚᱝᱠᱟ ᱞᱮᱠᱟᱛᱮ ᱮᱛᱚᱦᱚᱵ ᱞᱮᱱᱟ᱾ ᱛᱚ ᱚᱱᱟ ᱵᱷᱤᱰᱤᱭᱳ ᱟᱯᱮᱧ ᱫᱮᱠᱷᱟᱣ ᱟᱯᱮ ᱠᱟᱱᱟ᱾ ᱮᱱᱛᱮᱫ ᱱᱚᱣᱟ ᱵᱷᱤᱰᱤᱭᱳ ᱫᱚ ᱠᱟᱱᱟ ᱩᱱᱤ ᱢᱤᱪᱚ ᱡᱟᱦᱟᱸ ᱠᱩᱢᱵᱽᱲᱩᱭ ᱛᱟᱦᱮᱸ ᱠᱟᱱ, ᱩᱱᱤ ᱢᱤᱪᱚ ᱫᱚᱠᱚ ᱫᱟᱞ ᱛᱮᱠᱚ ᱫᱟᱞ ᱜᱚᱡ ᱞᱮᱫᱮᱭᱟ᱾ ᱚᱱᱠᱟ ᱵᱟᱰᱟᱭᱚᱜ ᱠᱟᱱᱟ, ᱤᱧᱟᱹᱜ ᱞᱟᱹᱭ ᱫᱚ ᱵᱟᱝ ᱠᱟᱱᱟ, ᱚᱱᱠᱟ ᱵᱟᱰᱟᱭᱚᱜ ᱠᱟᱱᱟ᱾ ᱢᱮᱱᱠᱷᱟᱱ ᱚᱱᱟ ᱵᱷᱤᱰᱤᱭᱳ ᱫᱮᱞᱟᱧ ᱫᱮᱠᱷᱟᱣ ᱟᱯᱮ ᱠᱟᱱᱟ᱾ ᱱᱤᱛᱚᱜ ᱫᱚ ᱵᱟᱹᱱᱩᱭᱟ, ᱪᱮᱫᱟᱜ ᱡᱮ ᱩᱱᱤ ᱫᱚᱭ ᱜᱚᱡ ᱮᱱᱟᱭ᱾ ᱛᱚ ᱟᱵᱚ ᱵᱚᱱ ᱵᱟᱲᱟᱭ ᱫᱟᱲᱮᱭᱟᱜ ᱠᱟᱱᱟ, ᱛᱚ ᱩᱱᱤ ᱢᱤᱪᱚ ᱠᱷᱟᱹᱛᱤᱨ ᱛᱮ ᱱᱤᱛᱚᱜ ᱧᱮᱞ ᱢᱮ, ᱱᱤᱛᱚᱜ ᱧᱮᱞ ᱢᱮ, ᱡᱟᱹᱛ ᱥᱮᱫ ᱦᱮᱡ ᱮᱱᱟ᱾ ᱱᱚᱣᱟ ᱠᱚᱨᱮ ᱵᱚᱱ ᱧᱮᱞ ᱞᱮᱠᱷᱟᱱ ᱱᱚᱣᱟ ᱠᱚᱨᱮ ᱦᱚᱸ ᱯᱩᱨᱟᱹ ᱪᱟᱢᱨᱟᱣ ᱟᱠᱟᱱᱟ᱾ ᱚᱱᱟ ᱨᱮᱭᱟᱜ ᱤᱭᱟᱹᱛᱮ ᱟᱞᱮ ᱫᱚᱞᱮ ᱡᱷᱟᱨᱠᱟᱣ ᱛᱤᱭᱳᱜ ᱟᱠᱟᱱᱟ᱾ ᱢᱮᱱᱠᱷᱟᱱ ᱟᱞᱮ ᱥᱮᱫ ᱚᱱᱠᱟ ᱞᱟᱹᱲᱦᱟᱹᱭ ᱫᱚ ᱵᱟᱝ ᱦᱩᱭ ᱠᱟᱱᱟ᱾ ᱱᱚᱛᱮ ᱡᱩᱫᱤ ᱞᱮ ᱞᱟᱹᱲᱦᱟᱹᱭ ᱠᱚᱜᱼᱟ, ᱛᱚᱵᱮ ᱠᱷᱟᱱ ᱱᱤᱛᱚᱜ ᱱᱚᱛᱮᱱᱟᱜ ᱞᱟᱹᱲᱦᱟᱹᱭ ᱫᱚ ᱟᱨᱦᱚᱸ ᱰᱮᱧᱡᱟᱨ ᱧᱚᱜ ᱜᱮᱭᱟ᱾ ᱢᱤᱪᱚ ᱫᱚ ᱡᱟᱹᱥᱛᱤ ᱚᱠᱟᱴᱟᱜ ᱠᱚ ᱵᱚᱛᱚᱨᱟᱜᱼᱟ, ᱚᱠᱟᱴᱟᱜ ᱴᱚᱞᱟ ᱠᱚ ᱵᱚᱛᱚᱨᱟᱜᱼᱟ, ᱥᱮ ᱚᱠᱟᱴᱟᱜ ᱡᱟᱭᱜᱟ ᱠᱚ ᱵᱚᱛᱚᱨᱟᱜᱼᱟ? ᱢᱤᱪᱚ ᱡᱟᱹᱥᱛᱤ ᱫᱚᱠᱚ ᱵᱚᱛᱚᱨᱟᱜᱼᱟ ᱱᱚᱣᱟ ᱮᱞᱟᱠᱟ ᱟᱞᱮ ᱢᱮᱱᱟᱜ ᱞᱮ ᱫᱮᱣᱥᱨᱤ ᱮᱨᱤᱭᱟ ᱛᱮ ᱡᱟᱦᱟᱸ ᱛᱤᱱᱟᱹᱜ ᱟᱵᱚ ᱟᱹᱫᱤᱵᱟᱹᱥᱤ ᱥᱮ ᱥᱟᱱᱛᱟᱞ ᱢᱮᱱᱟᱜ ᱠᱚᱣᱟ, ᱛᱚ ᱱᱚᱰᱮ ᱫᱚ ᱦᱚᱲ ᱢᱚᱛᱚᱡ ᱜᱮ ᱢᱮᱱᱟᱜ ᱠᱚᱣᱟ, ᱩᱨᱟᱹᱢ ᱢᱩᱸᱰᱟᱹ ᱦᱚᱸᱠᱚ ᱠᱚᱢ ᱜᱮᱭᱟ᱾ ᱢᱩᱸᱰᱟᱹ ᱫᱚ ᱵᱟᱹᱱᱩᱜ ᱠᱚᱣᱟ, ᱩᱨᱟᱹᱢ ᱢᱮᱱᱟᱜ ᱠᱚᱣᱟ, ᱛᱷᱚᱲᱟ ᱠᱚᱢ ᱜᱮᱭᱟ ᱠᱚ᱾ ᱢᱮᱱᱠᱷᱟᱱ ᱦᱚᱲ ᱫᱚ, ᱟᱵᱚ ᱥᱟᱱᱛᱟᱞ ᱫᱚ ᱱᱚᱰᱮ ᱫᱮᱣᱥᱨᱤ ᱮᱨᱤᱭᱟ ᱨᱮᱫᱚ ᱠᱚ ᱦᱟᱭᱮᱥᱴ ᱜᱮᱭᱟ᱾ ᱱᱚᱣᱟ ᱠᱚ ᱵᱚᱛᱚᱨᱚᱜᱼᱟ, ᱢᱤᱪᱚ ᱱᱚᱣᱟ ᱠᱚ ᱵᱚᱛᱚᱨᱚᱜᱼᱟ᱾ ᱟᱨ ᱱᱟᱢᱵᱟᱨ 2 ᱨᱮᱫᱚ ᱦᱩᱭᱩᱜ ᱠᱟᱱᱟ ᱥᱟᱱᱛᱤᱯᱩᱨ᱾ ᱚᱸᱰᱮ ᱫᱚ ᱦᱚᱲ ᱢᱮᱱᱟᱜ ᱠᱚᱣᱟ, ᱟᱵᱚ ᱥᱟᱱᱛᱟᱞ ᱢᱮᱱᱟᱜ ᱠᱚᱣᱟ, ᱩᱨᱟᱹᱢ ᱢᱩᱸᱰᱟᱹ ᱦᱚᱸᱠᱚ ᱠᱚᱢ ᱜᱮᱭᱟ᱾ ᱢᱩᱸᱰᱟᱹ ᱫᱚ ᱵᱟᱹᱱᱩᱜ ᱠᱚᱣᱟ, ᱢᱮᱱᱠᱷᱟᱱ ᱩᱨᱟᱹᱢ ᱠᱚ ᱠᱚᱢ ᱜᱮᱭᱟ᱾ ᱚᱱᱟ ᱛᱮᱦᱚᱸ ᱯᱷᱮᱥᱵᱩᱠ ᱨᱮ ᱱᱩᱠᱩ ᱢᱤᱪᱚ ᱠᱚ ᱨᱚᱲ ᱜᱮᱭᱟ, ᱛᱷᱚᱲᱟ ᱯᱮ ᱫᱟᱬᱟᱱ ᱠᱷᱟᱡ ᱟᱯᱮ ᱫᱚ ᱥᱟᱵᱫᱷᱟᱱ ᱛᱮ ᱫᱟᱬᱟᱱ ᱛᱟᱵᱚᱱ ᱯᱮ, ᱪᱮᱫᱟᱜ ᱡᱮ ᱫᱮᱣᱥᱨᱤ ᱫᱚ ᱟᱹᱰᱤ ᱣᱟᱱᱴᱮᱰ ᱡᱟᱭᱜᱟ ᱠᱟᱱᱟ᱾ ᱚᱸᱰᱮ ᱫᱚ ᱟᱞᱚᱯᱮ ᱯᱟᱪᱟ ᱯᱚᱪᱚ ᱵᱟᱲᱟᱭ ᱛᱟᱵᱚᱱᱟ᱾ ᱚᱱᱟ ᱠᱚ ᱥᱤᱠᱷᱟᱹᱣ ᱠᱚᱣᱟ, ᱩᱱᱠᱩ ᱢᱮᱪᱚᱜ ᱠᱚ ᱥᱤᱠᱷᱟᱹᱣ ᱠᱚᱣᱟ᱾ ᱢᱮᱱᱠᱷᱟᱱ ᱞᱟᱹᱲᱦᱟᱹᱭ ᱫᱚ ᱱᱚᱛᱮ ᱫᱚ ᱵᱟᱝ ᱦᱩᱭ ᱠᱟᱱᱟ, ᱰᱤᱭᱩᱴᱤ ᱫᱚᱞᱮ ᱩᱰᱩᱠᱚᱜ ᱠᱟᱱ ᱜᱮᱭᱟ᱾ ᱟᱹᱛᱩ ᱧᱩᱛᱩᱢ ᱫᱚ ᱴᱤᱵᱤ ᱴᱚᱞᱟ ᱠᱟᱱᱟ, ᱚᱸᱰᱮ ᱦᱚᱸ ᱢᱮᱪᱚᱜ ᱵᱚᱞᱚᱜ ᱠᱚ ᱜᱚᱴᱟ ᱞᱮᱫᱟ, ᱢᱮᱱᱠᱷᱟᱱ ᱦᱚᱲ ᱰᱤᱭᱩᱴᱤ ᱠᱚ ᱛᱟᱦᱮᱸ ᱠᱟᱱᱛᱮ ᱩᱱᱠᱩ ᱢᱮᱪᱚᱜ ᱵᱚᱞᱚᱜ ᱨᱮᱭᱟᱜ ᱟᱹᱫ ᱵᱟᱠᱚ ᱧᱟᱢ ᱞᱮᱫᱟ᱾ ᱟᱨ 2014 ᱨᱮ ᱞᱟᱹᱲᱦᱟᱹᱭ ᱫᱚ ᱪᱮᱫ ᱞᱮᱠᱟᱛᱮ ᱮᱦᱚᱵ ᱟᱠᱟᱱᱟ? 2014 ᱨᱮᱭᱟᱜ ᱜᱷᱚᱴᱚᱱᱟ᱾ ᱛᱚ 2014 ᱨᱮᱭᱟᱜ ᱜᱷᱚᱴᱚᱱᱟ ᱫᱚ ᱟᱞᱮ ᱱᱚᱣᱟ ᱱᱟᱠᱷᱟ ᱨᱮᱭᱟᱜ ᱤᱧ ᱞᱟᱹᱭ ᱟᱯᱮ ᱠᱟᱱᱟ᱾ ᱛᱚ ᱱᱚᱣᱟ ᱟᱞᱮ ᱱᱚᱣᱟ ᱢᱳᱦᱚᱱᱯᱩᱨ ᱟᱛᱳ ᱨᱮ ᱵᱚᱞᱚᱜ ᱞᱟᱹᱜᱤᱫ ᱛᱮ, ᱢᱳᱦᱚᱱᱯᱩᱨ ᱟᱛᱳ ᱨᱮ ᱵᱚᱞᱚᱜ ᱞᱟᱹᱜᱤᱫ ᱛᱮ, ᱯᱳᱥᱴ ᱚᱯᱷᱤᱥ ᱫᱚ ᱠᱟᱱᱟ ᱫᱮᱣᱥᱨᱤ ᱟᱨ ᱟᱛᱳ ᱫᱚ ᱢᱳᱦᱚᱱᱯᱩᱨ᱾ ᱱᱚᱣᱟ ᱢᱳᱦᱚᱱᱯᱩᱨ ᱟᱛᱳ ᱨᱮ ᱵᱚᱞᱚᱜ ᱞᱟᱹᱜᱤᱫ ᱛᱮ ᱱᱩᱠᱩ ᱢᱮᱪᱚᱜ ᱫᱚ 10,000 ᱠᱷᱚᱱ ᱪᱮᱛᱟᱱ ᱦᱚᱲ ᱠᱚ ᱥᱟᱯᱲᱟᱣ ᱞᱮᱱᱟ, ᱢᱮᱪᱚᱜ ᱠᱚ ᱥᱟᱯᱲᱟᱣ ᱞᱮᱱᱟ, ᱡᱟᱛᱮ ᱱᱚᱣᱟ ᱢᱳᱦᱚᱱᱯᱩᱨ 200 ᱜᱷᱟᱨᱚᱸᱡᱽ ᱢᱮᱱᱟᱜ ᱱᱚᱣᱟ ᱢᱳᱦᱚᱱᱯᱩᱨ, ᱡᱟᱛᱮ ᱱᱚᱣᱟ ᱢᱳᱦᱚᱱᱯᱩᱨ ᱩᱡᱟᱹᱲ ᱞᱟᱹᱜᱤᱫ ᱛᱮ ᱱᱩᱠᱩ ᱫᱚ ᱵᱚᱞᱚᱜ ᱠᱚ ᱜᱚᱴᱟ ᱞᱮᱫᱟ᱾ ᱢᱮᱱᱠᱷᱟᱱ ᱟᱞᱮ ᱢᱟ ᱵᱚᱰᱟᱨ ᱯᱷᱮᱰ ᱨᱮᱱ ᱠᱟᱱᱟᱞᱮ, ᱢᱮᱪᱚᱜ ᱱᱟᱜᱽᱫᱚᱞᱵᱟᱹᱲᱤ ᱯᱷᱮᱰ ᱨᱮᱱ ᱠᱟᱱᱟᱞᱮ ᱟᱞᱮ ᱢᱟ, ᱟᱞᱮ ᱢᱳᱦᱚᱱᱯᱩᱨ ᱨᱮᱱ ᱢᱟ᱾ ᱢᱮᱱᱠᱷᱟᱱ ᱚᱠᱟᱴᱟᱜ ᱵᱚᱰᱟᱨ ᱢᱮᱱᱟᱜᱼᱟ, ᱵᱚᱰᱟᱨ ᱦᱟᱱᱟ ᱥᱟ ᱫᱚ ᱢᱮᱪᱚᱜ ᱠᱚ ᱛᱟᱬᱟᱜ ᱠᱟᱱ ᱛᱟᱦᱮᱸ ᱠᱟᱱᱟ᱾ ᱥᱮᱛᱟᱜ ᱟᱸᱜᱟ ᱧᱟᱢ ᱠᱟᱛᱮ ᱢᱮᱪᱚᱜ ᱫᱚ ᱛᱟᱬᱟᱜ ᱜᱮᱠᱚ ᱛᱟᱦᱮᱸ ᱠᱟᱱᱟ᱾ ᱢᱮᱱᱠᱷᱟᱱ ᱟᱞᱮ ᱦᱚᱲ ᱫᱚ ᱩᱰᱩᱠ ᱠᱟᱛᱮ, ᱢᱟᱱᱮ ᱚᱱᱮ ᱚᱱᱠᱟ ᱜᱮ ᱜᱟᱹᱭ ᱰᱟᱝᱨᱟ ᱚᱱᱮ ᱚᱱᱠᱟ ᱜᱮ ᱤᱫᱤ ᱠᱚᱣᱟᱞᱮ, ᱟᱨ ᱪᱮᱫ ᱜᱷᱟᱥ ᱟᱹᱛᱤᱧ ᱥᱮ ᱠᱷᱩᱱᱴᱟᱹᱣ ᱞᱮ ᱤᱫᱤ ᱠᱚᱣᱟ᱾ ᱛᱚ ᱩᱱ ᱥᱚᱢᱚᱭ ᱞᱮ ᱧᱮᱞ ᱵᱟᱲᱟᱭᱮᱫ ᱠᱷᱟᱱ, ᱟᱨᱮ ᱢᱮᱪᱚᱜ ᱢᱟ ᱟᱠᱚᱣᱟᱜ ᱵᱚᱰᱟᱨ, ᱱᱚᱣᱟ ᱵᱚᱰᱟᱨ ᱦᱟᱱᱟ ᱥᱟ ᱛᱮᱢᱟ ᱢᱮᱪᱚᱜ ᱠᱚ ᱵᱟᱱᱫᱩᱠ ᱟᱱ ᱛᱮᱠᱚ ᱛᱟᱬᱟᱜ ᱟᱠᱟᱱ᱾ ᱛᱚ ᱦᱚᱲ ᱢᱟᱠᱚ ᱟᱠᱵᱟᱠᱟᱣ ᱪᱟᱵᱟᱭᱮᱱᱟ, ᱪᱮᱫ ᱦᱩᱭᱩᱜᱼᱟ ᱪᱮᱫ ᱵᱟᱝ ᱦᱩᱭᱩᱜᱼᱟ᱾ ᱛᱚ ᱚᱱᱮ ᱛᱩᱨᱟᱹᱱᱛ ᱯᱷᱳᱱ ᱠᱟᱛᱮ ᱟᱞᱮ 200 ᱜᱷᱟᱨᱚᱸᱡᱽ ᱫᱚᱞᱮ ᱩᱡᱟᱹᱲ ᱦᱚᱪᱚ ᱠᱚᱣᱟ᱾ ᱛᱚ ᱩᱱ ᱥᱚᱢᱚᱭ ᱨᱮᱜᱮ ᱟᱞᱮ ᱟᱥᱯᱟᱥ ᱨᱮ, ᱢᱟᱱᱮ ᱟᱞᱮ ᱢᱳᱦᱚᱱᱯᱩᱨ ᱦᱟᱱᱟ ᱥᱟ ᱨᱮᱫᱚ ᱢᱮᱱ ᱡᱟᱭᱜᱟ ᱠᱟᱱᱟ, ᱟᱨ ᱪᱮᱫ ᱫᱮᱣᱥᱨᱤ ᱠᱟᱱᱟ᱾ ᱟᱨ ᱩᱱᱠᱩ 10,000 ᱠᱚ ᱛᱟᱦᱮᱸ ᱠᱟᱱ, ᱟᱞᱮ ᱩᱱᱟᱹᱜ ᱵᱟᱞᱮ ᱛᱟᱦᱮᱸ ᱠᱟᱱ ᱨᱮᱦᱚᱸ, ᱮᱱᱨᱮᱦᱚᱸ ᱠᱚᱢ ᱜᱮᱞᱮ ᱛᱟᱦᱮᱸ ᱠᱟᱱᱟ᱾ ᱟᱞᱮ ᱯᱟᱥᱮ 200 ᱥᱮ 300 ᱟᱥᱯᱟᱥ ᱜᱟᱱ ᱨᱮᱱ ᱦᱚᱲ ᱞᱮ ᱛᱟᱦᱮᱸ ᱠᱟᱱᱟ᱾ ᱛᱚ ᱟᱞᱮ ᱢᱤᱞᱟᱹᱣ ᱠᱟᱛᱮ ᱩᱱᱠᱩ ᱥᱟᱶ ᱛᱮᱞᱮ ᱦᱟᱝᱜᱟᱢᱟ ᱠᱮᱫᱟ, ᱟᱨ ᱦᱟᱝᱜᱟᱢᱟ ᱠᱟᱛᱮ ᱢᱮᱪᱚᱜ ᱵᱟᱠᱚ ᱫᱟᱲᱮ ᱞᱮᱱ ᱛᱮᱠᱚ ᱫᱟᱹᱲ ᱠᱮᱫᱟ᱾ ᱟᱞᱮ ᱱᱚᱛᱮ ᱫᱚ ᱦᱩᱭᱩᱜ ᱨᱮᱦᱚᱸ ᱟᱹᱰᱤ ᱚᱱᱮ ᱚᱱᱠᱟ ᱦᱩᱥᱤᱭᱟᱹᱨ ᱠᱟᱛᱮ ᱠᱚ ᱞᱟᱹᱲᱦᱟᱹᱭᱚᱜᱼᱟ᱾ ᱛᱚ ᱚᱱᱟ ᱛᱮᱠᱚ ᱵᱟᱰᱟᱭᱟ ᱫᱮᱣᱥᱨᱤ ᱫᱚ ᱟᱹᱰᱤ ᱣᱟᱱᱴᱮᱰ ᱡᱟᱭᱜᱟ ᱠᱟᱱᱟ᱾ ᱚᱱᱮ ᱚᱱᱠᱟ ᱜᱚᱲᱚ ᱜᱚᱯᱚᱲᱚ ᱠᱷᱟᱹᱛᱤᱨ ᱛᱮ ᱟᱞᱮ ᱱᱚᱣᱟ ᱢᱳᱦᱚᱱᱯᱩᱨ ᱦᱚᱸ ᱥᱮᱯ ᱠᱟᱱᱟ᱾ ᱟᱨ ᱱᱚᱣᱟ ᱢᱳᱦᱚᱱᱯᱩᱨ ᱫᱚ ᱟᱞᱮ ᱦᱟᱥᱟ ᱫᱚ ᱵᱟᱝ ᱠᱟᱱᱟ, ᱟᱞᱮ ᱥᱟᱱᱛᱟᱞ ᱦᱟᱥᱟ ᱫᱚ ᱵᱟᱝ ᱠᱟᱱᱟ, ᱱᱚᱣᱟ ᱫᱚ ᱱᱩᱠᱩ ᱢᱮᱪᱚᱜ ᱵᱚᱭᱦᱟ ᱠᱚᱣᱟᱜ ᱦᱟᱥᱟ ᱠᱟᱱ ᱜᱮᱭᱟ᱾ ᱚᱱᱟ ᱡᱟᱭᱜᱟ ᱨᱮ ᱡᱟᱹᱥᱛᱤ ᱞᱟᱹᱲᱦᱟᱹᱭ ᱦᱩᱭᱩᱜ ᱠᱟᱱᱟ, ᱚᱠᱟ ᱫᱚ ᱠᱟᱹᱨᱤᱜᱟᱸᱣ, ᱜᱟᱹᱣᱨᱤᱱᱚᱜᱚᱨ, ᱟᱨᱦᱚᱸ ᱚᱱᱟ ᱠᱚᱨᱮ ᱟᱥᱯᱟᱥ ᱠᱚᱠᱨᱟᱡᱷᱟᱨ ᱠᱚᱨᱮ ᱦᱚᱸ ᱞᱟᱹᱲᱦᱟᱹᱭ ᱦᱩᱭ ᱵᱟᱲᱟᱭᱮᱱᱟ᱾ ᱟᱵᱚ ᱦᱚᱲ ᱦᱚᱸᱠᱚ ᱠᱮᱢ ᱠᱟᱱᱟ, ᱢᱮᱪᱚᱜ ᱦᱚᱸᱠᱚ ᱠᱮᱢ ᱠᱟᱱᱟ᱾ ᱟᱵᱚ ᱦᱚᱲ ᱚᱱᱠᱟ ᱵᱟᱝ ᱵᱟᱲᱟᱭ ᱠᱟᱱᱟ ᱵᱚᱞᱮ ᱦᱚᱲ ᱠᱚ ᱜᱚᱡ ᱦᱚᱪᱚ ᱠᱟᱱᱟ, ᱥᱤᱨᱯ ᱵᱟᱨ ᱦᱚᱲ ᱠᱤᱱ ᱜᱚᱡ ᱦᱚᱪᱚ ᱠᱟᱱᱟ᱾ ᱢᱤᱫ ᱦᱚᱲ ᱫᱚ ᱠᱟᱱᱟ ᱥᱩᱱᱤᱞ ᱢᱩᱨᱢᱩ ᱟᱨ ᱢᱤᱫ ᱫᱚ ᱢᱚᱝᱜᱚᱞ ᱦᱟᱸᱥᱫᱟᱜ ᱦᱚᱪᱚ ᱠᱟᱱᱟ, ᱚᱱᱠᱟ ᱵᱟᱲᱟᱭ ᱠᱟᱱᱟ᱾ ᱟᱨ ᱢᱮᱪᱚᱜ ᱫᱚ ᱥᱮᱱ ᱠᱚ ᱜᱚᱡ ᱦᱚᱪᱚᱭᱮᱱᱟ᱾ ᱪᱮᱫᱟᱜ ᱡᱮ ᱨᱟᱯᱟᱜ ᱠᱚᱠᱚ ᱫᱮᱠᱷᱟᱣ ᱠᱟᱫᱟ, ᱚᱱᱟ ᱫᱚ ᱥᱮᱱ ᱟᱯᱮ ᱵᱟᱹᱧ ᱫᱮᱠᱷᱟᱣ ᱟᱯᱮ ᱠᱟᱱᱟ᱾ ᱩᱱᱠᱩ ᱪᱮᱫ ᱞᱮᱠᱟ ᱠᱚ ᱠᱮᱢ ᱟᱠᱟᱱᱟ, ᱫᱮᱞᱟ ᱵᱚᱱ ᱧᱮᱞ ᱠᱟᱜ ᱞᱮᱜᱮ᱾ बिसिबां सैज' खालामनानै आरो जों बिसिबां माबा खालामजाबावनो, बिसोरजोंलाय गोदोनिफ्रायनो खालामजाबोबाय। মানুহ নাই, ক'তবা মৰি আছে, ক'তবা ঘৰটো জ্বলাইছে, আমাৰ গেছ টেংকিও পুৰা জ্বলাই দিছে আৰু বাচন পত্ৰ চব নাই। আমাৰ এতিয়া বনাই খাব একো নাই, পুৰা জ্বলাই দিছে এতিয়া। একো নাই, মোৰ একো নাই, গেছ টেংকিও মোৰ পুৰা জ্বলাই দিছে। এতিয়া প্ৰশাসনে তো আপোনালোকক যাৱাৰ কাৰণে অনুৰোধ যাবৰ কাৰণে অনুৰোধ কৰিছে। আমি এতিয়া কেনেকা যাম? ল'ৰা ছোৱালী লৈ কিবা কয়, ভয় ভয়। ইফালেও চাওতাল আছে, ইফালেও চাওতাল আছে, আমি মাজতে আছে। আদিবাসী তা কিবা একদম অস্ত্ৰ লয়া একদম কিবা তাও দিয়া আহিছে না, পাতিবা লাগিছে। ইজনে একদম ফালাবা লাগিছে, ফালাবা কৈছে, মানুহগিলা ফালাব, ফালাব কৈছে। চব একদম গাঁৱত এইফালে আহি ইয়াত চাৰিগিদিং কিবা কৰিছে আদিবাসী তা। ইজনে আমি ফালাইছে। খেদা খেদি হৈছে এনেকাই, গণ্ডগোল এইফালেও এইফালেও। আৰু এতিয়াই নহয়, আগৰ পৰাই হৈ আছে। এইটো কাৰণে চব মানুহ ভয় ভয়ত থাকে। মানুহ মৰিছে, কাটা কাটিও হৈছে, ভয় কৰে। এইটো কাৰণে ইয়াত থাকিব লগা হৈছে আমি। আমাৰ কাৰণে থানা দিব লাগিব এইফালে বৰ্ডাৰত। আমাৰতো ঘৰটো এইফালে বৰ্ডাৰত আছে, চবফালে, চোতাল, এনেকা এনেকা চব চাৰিওফালে আছে। মৰিলে আমাৰ ফালে গাঁৱতো চব মৰিবই। মানে একে লাষ্ট বস্তি আছে আমাৰ এইফালে। থানা লাগে আমাৰ বৰ্ডাৰত। থানা দিলে আমি যাম, নহ'লে নাযাম আমি। ᱚᱠᱟᱧ ᱫᱮᱠᱷᱟᱣ ᱟᱯᱮ, ᱱᱚᱣᱟ ᱫᱚ ᱢᱤᱪᱚ ᱟᱜ ᱠᱮᱢᱯ ᱠᱟᱱᱟ᱾ ᱚᱠᱚᱭ ᱫᱚ ᱟᱵᱚ ᱟᱹᱫᱤᱵᱟᱹᱥᱤ ᱛᱩᱞᱩᱡ ᱠᱚ ᱦᱟᱝᱜᱟᱢᱟ ᱠᱚ ᱪᱟᱹᱞᱩ ᱞᱮᱫ ᱥᱮ ᱠᱚ ᱮᱦᱚᱵ ᱟᱠᱟᱫ᱾ ᱛᱚ ᱩᱱᱠᱩᱣᱟᱜ ᱠᱮᱢᱯ ᱟᱯᱮᱧ ᱫᱮᱠᱷᱟᱣᱟᱫ ᱯᱮᱭᱟ᱾ ᱛᱚ ᱱᱩᱠᱩ ᱦᱚᱸᱠᱚ ᱠᱮᱢᱯ ᱟᱠᱟᱱ ᱜᱮᱭᱟ᱾ ᱛᱚ ᱟᱭᱢᱟ ᱡᱟᱭᱜᱟ ᱨᱮ ᱱᱩᱠᱩ ᱫᱚᱠᱚ ᱠᱮᱢᱯ ᱟᱠᱟᱱᱟ᱾ ᱟᱨ ᱱᱚᱛᱮ ᱟᱞᱮ ᱥᱮᱫ ᱠᱷᱚᱱ ᱦᱚᱸ ᱫᱟᱹᱲ ᱵᱟᱲᱟᱣ ᱟᱠᱟᱫ ᱜᱮᱭᱟ ᱠᱚ, ᱩᱱᱠᱩ ᱦᱚᱸᱠᱚ ᱠᱮᱢᱯ ᱠᱟᱱᱟ ᱥᱮ ᱵᱟᱝ, ᱚᱱᱟ ᱫᱚ ᱵᱟᱝ ᱵᱟᱲᱟᱭ ᱠᱟᱱᱟ᱾ ᱢᱤᱪᱚ ᱟᱜ ᱠᱮᱢᱯ ᱦᱚᱸᱵᱚᱱ ᱧᱮᱞ ᱠᱮᱫᱟ, ᱟᱨ ᱟᱵᱚ ᱦᱚᱲᱟᱜ ᱠᱮᱢᱯ ᱢᱚᱡᱽ ᱛᱮᱫᱚ ᱵᱟᱹᱧ ᱫᱮᱠᱷᱟᱣ ᱫᱟᱲᱮ ᱟᱠᱟᱫ ᱵᱚᱱᱟ, ᱢᱮᱱᱠᱷᱟᱱ ᱚᱠᱟᱴᱟᱜ ᱯᱷᱳᱴᱳ ᱟᱯᱮᱧ ᱫᱮᱠᱷᱟᱣ ᱯᱮ, ᱢᱮᱱᱠᱷᱟᱱ ᱟᱵᱚ ᱦᱚᱲᱟᱜ ᱠᱮᱢᱯ ᱦᱚᱸ ᱢᱮᱱᱟᱜᱼᱟ ᱟᱨ ᱢᱤᱪᱚ ᱟᱜ ᱠᱮᱢᱯ ᱦᱚᱸ ᱢᱮᱱᱟᱜᱼᱟ᱾ ᱛᱚ ᱱᱤᱛᱚᱜ ᱫᱚᱵᱚᱱ ᱦᱤᱡᱩᱜ ᱠᱟᱱᱟ ᱡᱟᱦᱟᱸ ᱞᱟᱹᱲᱦᱟᱹᱭ ᱥᱨᱤᱥᱴᱤᱜ ᱠᱟᱱ, ᱛᱚ ᱱᱚᱰᱮ ᱫᱚ ᱫᱮᱱᱮ ᱵᱟᱱᱟᱨ ᱵᱷᱤᱰᱤᱭᱳ ᱟᱵᱚ ᱵᱚᱱ ᱫᱮᱠᱷᱟᱣᱟ᱾ ᱛᱚ ᱢᱤᱪᱚ ᱛᱚ ᱪᱮᱫ ᱞᱮᱠᱟ ᱠᱚ ᱮᱦᱚᱵ ᱞᱮᱫᱟ ᱟᱨ ᱟᱵᱚ ᱦᱚᱲ ᱪᱮᱫ ᱞᱮᱠᱟ ᱠᱚ ᱛᱤᱸᱜᱩ ᱫᱟᱨᱟᱢ ᱞᱮᱫᱟ᱾ ᱞᱟᱹᱲᱦᱟᱹᱭ ᱮᱦᱚᱵ ᱞᱮᱱ ᱥᱮ ᱥᱨᱤᱥᱴᱤ ᱞᱮᱱ, ᱛᱚ ᱢᱟᱲᱟᱝ ᱮᱦᱚᱵ ᱞᱮᱱᱟ ᱥᱟᱭᱢᱚᱱ ᱠᱤᱥᱠᱩ ᱠᱚ ᱥᱚᱵᱚᱫ ᱞᱮᱫᱮ᱾ ᱛᱚ ᱩᱱ ᱥᱚᱢᱚᱭ ᱨᱮᱦᱚᱸ ᱮᱠᱥᱚᱱ ᱵᱟᱠᱚ ᱦᱟᱛᱟᱣ ᱞᱮᱫᱟ ᱥᱮ ᱵᱟᱠᱚ ᱥᱟᱵ ᱞᱮᱫ ᱠᱚᱣᱟ ᱥᱮ ᱩᱱᱠᱤᱱ ᱵᱟᱠᱚ ᱥᱮᱸᱫᱽᱨᱟ ᱛᱩᱫ ᱞᱮᱫ ᱠᱤᱱᱟ᱾ ᱟᱨ ᱢᱩᱪᱟᱹᱫ ᱨᱮ ᱱᱤᱛᱚᱜ ᱟᱵᱚᱣᱟᱜ ᱞᱟᱹᱲᱦᱟᱹᱭ ᱵᱟᱵᱚᱫ ᱨᱮ ᱱᱤᱛᱚᱜ ᱱᱩᱠᱩ ᱢᱤᱪᱚᱜ ᱟᱵᱚ ᱠᱚ ᱛᱟᱞᱟ ᱨᱮᱠᱚ ᱞᱟᱹᱲᱦᱟᱹᱭ ᱠᱚ ᱮᱦᱚᱵ ᱮᱫ ᱠᱟᱱ, ᱛᱚ ᱱᱤᱛᱚᱜ ᱫᱚ ᱢᱤᱪᱚᱜ ᱯᱩᱨᱟᱹ ᱠᱚ ᱨᱟᱸᱜᱟᱣ ᱠᱟᱱᱟ᱾ ᱚᱱᱟ ᱵᱷᱤᱰᱤᱭᱳ ᱟᱯᱮ ᱦᱚᱸᱧ ᱫᱮᱠᱷᱟᱣ ᱟᱯᱮ ᱠᱟᱱᱟ, ᱡᱟᱦᱟᱸ ᱦᱮᱢᱚᱱᱛᱚ ᱵᱤᱥᱣᱟ ᱥᱚᱨᱢᱟᱭ ᱨᱚᱲᱮᱫ ᱠᱟᱱ, ᱚᱸᱰᱮ ᱜᱮ ᱚᱱᱟ ᱵᱷᱤᱰᱤᱭᱳᱧ ᱠᱞᱤᱯᱥ ᱤᱧ ᱫᱮᱠᱷᱟᱣ ᱟᱯᱮ ᱠᱟᱱᱟ᱾ ᱮᱱᱛᱮᱫ ᱱᱩᱠᱩ ᱠᱚ ᱮᱦᱚᱵ ᱞᱮᱫᱟ ᱦᱚᱸ ᱚᱱᱠᱟ ᱞᱟᱹᱲᱦᱟᱹᱭ, ᱚᱱᱮ ᱠᱚ ᱫᱟᱞᱮᱫ ᱠᱟᱱ, ᱚᱲᱟᱜ ᱠᱚᱠᱚ ᱫᱟᱞ ᱨᱟᱹᱯᱩᱫᱮᱫ ᱠᱟᱱ, ᱪᱮᱠᱟᱭᱮᱫ ᱠᱟᱱ ᱠᱚ, ᱩᱱᱠᱩ ᱠᱚ ᱮᱦᱚᱵ ᱞᱮᱫᱟ᱾ ᱚᱱᱟ ᱦᱚᱸᱧ ᱫᱮᱠᱷᱟᱣ ᱟᱯᱮ ᱠᱟᱱᱟ ᱦᱟᱸᱜ᱾ ᱟᱨ ᱦᱮᱢᱚᱱᱛᱚ ᱵᱤᱥᱣᱟ ᱥᱚᱨᱢᱟ ᱪᱮᱫ ᱮ ᱨᱚᱲ ᱠᱟᱫᱟ, ᱫᱮᱞᱟ ᱚᱱᱟ ᱵᱷᱤᱰᱤᱭᱳᱧ ᱫᱮᱠᱷᱟᱣ ᱟᱯᱮ ᱠᱟᱱᱟ᱾ পাৱাৰ BTCৰ উচ্ছেদ হোৱা নোহোৱা অসম চৰকাৰে সিদ্ধান্ত নলয়, এইটো BTCয়ে ল'ব। আমাৰ ইয়াত পাৱাৰ নাই, আমাৰ পাৱাৰ BTCৰ বাহিৰত। ইয়াত আমাক খালি পুলিচ খুজিলে আমি পুলিচ দিব পাৰিম। এইটোৰ ওপৰত বৰ্ডে জানিব, মোৰ ইমান আইডিয়া নাই। কিবা থাকিলে মই সুধি ল'ম। ᱛᱚ ᱟᱸᱡᱚᱢ ᱠᱮᱫᱟ ᱵᱚᱱ ᱱᱩᱭ ᱦᱮᱢᱚᱱᱛᱚ ᱵᱤᱥᱣᱟ ᱥᱚᱨᱢᱟ ᱪᱮᱫ ᱮ ᱨᱚᱲ ᱠᱮᱫᱟ᱾ ᱱᱩᱭ ᱫᱚ ᱚᱠᱷᱚᱢ ᱨᱮ ᱢᱩᱠᱷᱭᱚ ᱢᱚᱱᱛᱨᱤ ᱠᱟᱱᱟᱭ ᱦᱮᱢᱚᱱᱛᱚ ᱵᱤᱥᱣᱟ ᱥᱚᱨᱢᱟ᱾ ᱟᱨ ᱱᱩᱭ ᱢᱤᱫ ᱢᱚᱱᱛᱨᱤ ᱦᱩᱭ ᱠᱟᱛᱮ ᱥᱮ ᱱᱩᱭ ᱥᱚᱨᱠᱟᱨ ᱦᱩᱭ ᱠᱟᱛᱮ ᱱᱩᱭ ᱡᱩᱫᱤ ᱮᱠᱥᱚᱱ ᱵᱟᱭ ᱦᱟᱛᱟᱣᱟ, ᱟᱨ ᱚᱱᱟ ᱦᱚᱸ ᱪᱮᱫ ᱮ ᱞᱟᱹᱭᱮᱫ ᱠᱟᱱᱟ ᱡᱮ ᱡᱩᱫᱤ ᱫᱟᱲᱮᱭᱟᱜ ᱟᱹᱧ ᱛᱚᱵᱮ ᱠᱷᱟᱱ ᱯᱩᱞᱤᱥ ᱥᱮ ᱱᱩᱠᱩ ᱤᱭᱟᱹ ᱟᱯᱮ ᱠᱚ ᱛᱟᱞᱟᱨᱤᱧ ᱮᱢᱟᱣᱟᱯᱮᱭᱟ ᱡᱟᱛᱮ ᱚᱱᱠᱟᱱᱟᱜ ᱵᱟᱝ ᱦᱩᱭᱩᱜ᱾ ᱢᱮᱱᱠᱷᱟᱱ ᱮᱠᱥᱚᱱ ᱥᱮ ᱮᱢᱟᱱ ᱛᱮᱭᱟᱜ ᱫᱚ ᱵᱚᱞᱮ ᱵᱟᱭ ᱦᱟᱛᱟᱣᱟ᱾ ᱛᱚ ᱚᱱᱟ ᱠᱷᱟᱹᱛᱤᱨ ᱜᱮ ᱱᱩᱱᱟᱹᱜ ᱦᱟᱹᱵᱤᱡ ᱫᱚ ᱦᱮᱡ ᱠᱟᱱᱟ᱾ ᱟᱨ ᱟᱵᱚ ᱟᱹᱫᱤᱵᱟᱹᱥᱤ ᱟᱨ ᱵᱚᱰᱚ ᱵᱚᱭᱦᱟ ᱛᱟᱞᱟᱨᱮ ᱞᱟᱹᱲᱦᱟᱹᱭ ᱫᱚ ᱮᱦᱚᱵᱚᱜ ᱠᱟᱱᱟ ᱥᱮ ᱥᱴᱟᱨᱴᱚᱜ ᱠᱟᱱᱟ᱾ ᱛᱚ ᱪᱮᱫ ᱞᱮᱠᱟᱛᱮ? ᱚᱱᱟ ᱤᱭᱟᱹᱛᱮ᱾ ᱟᱨ ᱵᱚᱱ ᱵᱟᱲᱟᱭ ᱜᱮᱭᱟ, ᱟᱞᱮ ᱱᱚᱣᱟ ᱢᱳᱦᱚᱱᱯᱩᱨ ᱨᱮᱦᱚᱸ ᱚᱱᱠᱟ ᱜᱮ᱾ ᱱᱚᱰᱮ ᱜᱮ ᱢᱩᱪᱟᱹᱫ ᱫᱚ ᱵᱚᱛᱚᱨ ᱛᱮᱠᱚ ᱫᱟᱹᱲᱟ᱾ ᱟᱨ ᱚᱸᱰᱮ ᱩᱞᱴᱟᱹᱣ ᱛᱮ ᱱᱚᱰᱮ IC ᱴᱷᱮᱱ ᱫᱚ ᱦᱟᱱᱟ ᱱᱚᱣᱟ ᱠᱚ ᱞᱟᱹᱭᱟ᱾ ᱪᱮᱫ ᱠᱚ ᱞᱟᱹᱭᱟ? ᱦᱚᱲ ᱠᱚ ᱞᱟᱜᱟᱭᱮᱫ ᱞᱮᱭᱟ᱾ ᱟᱨ ᱫᱟᱹᱫᱟᱹᱲ ᱠᱟᱱᱟ ᱠᱚ ᱟᱠᱚ ᱛᱮ, ᱟᱞᱮ ᱵᱟᱞᱮ ᱞᱟᱜᱟᱣ ᱟᱠᱟᱫ ᱠᱚᱣᱟ᱾ ᱟᱨ ᱞᱟᱹᱭ ᱟᱠᱚ ᱵᱚᱞᱮ ᱩᱱᱠᱩ ᱫᱚ ᱟᱞᱮ ᱦᱚᱲ ᱵᱚᱞᱮ ᱞᱮ ᱞᱟᱜᱟᱭᱮᱫ ᱠᱚᱣᱟ᱾ ᱢᱤᱫ ᱫᱚᱢ ᱚᱱᱠᱟ ᱜᱮ ᱥᱟᱱᱛᱤ ᱢᱤᱴᱤᱝ ᱠᱚ ᱦᱩᱭ ᱦᱚᱪᱚ ᱠᱮᱫᱟ, ᱩᱱᱨᱮ ᱱᱚᱣᱟ ᱠᱚ ᱠᱟᱛᱷᱟ ᱚᱞᱮᱠ ᱞᱮᱫᱟ ᱥᱮ ᱵᱟᱝ, ᱢᱮᱱᱠᱷᱟᱱ ᱯᱩᱞᱤᱥ ᱠᱚ ᱠᱩᱞ ᱦᱚᱪᱚᱭᱮᱱᱟ᱾ ᱚᱱᱟ ᱦᱚᱸ ᱩᱱᱠᱩ ᱯᱩᱞᱤᱥ ᱫᱚ ᱚᱠᱟ ᱨᱮᱠᱚ ᱰᱤᱭᱩᱴᱤᱭᱟ? ᱵᱚᱰᱟᱨ ᱨᱮ ᱰᱤᱭᱩᱴᱤ ᱵᱟᱫ ᱠᱟᱛᱮ ᱩᱱᱠᱩ ᱫᱚ ᱢᱤᱪᱚ ᱵᱟᱥᱛᱤ ᱨᱮᱠᱚ ᱵᱚᱞᱚᱜᱼᱟ᱾ ᱢᱤᱪᱚ ᱵᱟᱥᱛᱤ ᱨᱮ, ᱢᱤᱪᱚ ᱚᱲᱟᱜ ᱨᱮᱠᱚ ᱰᱤᱭᱩᱴᱤᱭᱟ᱾ ᱛᱚ ᱱᱚᱰᱮ ᱵᱩᱡᱷᱟᱹᱣ ᱠᱟᱱᱟ ᱯᱩᱞᱤᱥ ᱦᱚᱸ ᱛᱤᱱᱟᱹᱜ ᱫᱩᱭ ᱱᱟᱢᱵᱟᱨ ᱠᱚ ᱠᱟᱹᱢᱤ ᱠᱟᱱᱟ᱾ ᱢᱤᱫ ᱫᱚᱢ ᱚᱱᱮ ᱚᱱᱠᱟ ᱜᱮ ᱩᱱᱠᱩ ᱯᱩᱞᱤᱥ ᱟᱞᱮ ᱦᱚᱲ ᱥᱮᱫ ᱠᱚ ᱴᱚᱥᱮᱫ ᱠᱟᱱᱟ, ᱫᱷᱟᱢᱟᱫᱷᱩᱢ ᱱᱚᱝᱠᱟ ᱠᱚ ᱴᱚᱥ ᱫᱟ ᱵᱚᱞᱮ, ᱱᱚᱝᱠᱟ ᱠᱚ ᱴᱚᱥ ᱫᱟ ᱵᱚᱞᱮ, ᱮᱠᱫᱚᱢ ᱚᱠᱚᱭ ᱠᱚ ᱚᱠᱟ ᱠᱚᱨᱮ ᱠᱚ ᱰᱤᱭᱩᱴᱤᱭᱮᱫ ᱠᱟᱱ ᱩᱱᱠᱩ ᱰᱤᱭᱩᱴᱤ ᱦᱚᱲ ᱠᱚ ᱚᱱᱠᱟ ᱠᱚ ᱯᱟᱨᱤᱥᱟᱱ ᱪᱟᱵᱟ ᱠᱮᱫ ᱠᱚᱣᱟ᱾ ᱟᱫᱚ ᱯᱩᱞᱤᱥ ᱦᱚᱸ ᱚᱱᱠᱟ ᱠᱚ ᱰᱤᱭᱩᱴᱤᱭᱮᱫ ᱠᱟᱱᱟ ᱢᱤᱪᱚ ᱵᱟᱥᱛᱤ ᱨᱮ, ᱢᱤᱪᱚ ᱚᱲᱟᱜ ᱨᱮ᱾ ᱚᱸᱰᱮ ᱜᱮ ᱫᱟᱠᱟ ᱩᱛᱩ ᱠᱚ ᱡᱚᱢᱟ, ᱚᱸᱰᱮ ᱜᱮᱠᱚ ᱛᱟᱦᱮᱱᱟ, ᱚᱸᱰᱮ ᱜᱮᱠᱚ ᱰᱤᱭᱩᱴᱤᱭᱟ᱾ ᱟᱫᱚ ᱱᱚᱣᱟ ᱫᱚ ᱪᱮᱫ ᱞᱮᱠᱟᱱ ᱰᱤᱭᱩᱴᱤ? ᱛᱚ ᱴᱷᱤᱠ ᱜᱮᱵᱚᱱ ᱟᱸᱡᱚᱢ ᱠᱮᱫᱟ ᱦᱮᱢᱚᱱᱛᱚ ᱵᱤᱥᱥᱚ ᱥᱚᱨᱢᱟ ᱪᱮᱫ ᱮ ᱨᱚᱲ ᱠᱮᱫᱟ᱾ ᱱᱚᱣᱟ ᱨᱮ ᱮᱠᱥᱚᱱ ᱱᱩᱭ ᱦᱮᱢᱚᱱᱛᱚ ᱵᱤᱥᱥᱚ ᱥᱚᱨᱢᱟ ᱵᱟᱭ ᱦᱟᱛᱟᱣᱟ ᱥᱮ ᱵᱟᱭ ᱦᱟᱛᱟᱣᱟ ᱱᱚᱣᱟ ᱮᱠᱥᱚᱱ ᱫᱚ᱾ ᱵᱤᱪᱠᱚᱢ ᱯᱩᱞᱤᱥᱮ ᱠᱩᱞ ᱠᱚᱣᱟ, ᱩᱱᱠᱩ ᱯᱩᱞᱤᱥ ᱵᱚᱱ ᱵᱟᱲᱟᱭ ᱜᱮ 1996 ᱨᱮ ᱞᱟᱹᱲᱦᱟᱹᱭ ᱪᱮᱫ ᱞᱮᱠᱟᱛᱮ ᱮᱦᱚᱵ ᱞᱮᱱᱟ᱾ ᱩᱱ ᱨᱮᱫᱚ ᱱᱚᱰᱮ ᱟᱞᱮ ᱱᱚᱣᱟ ᱫᱮᱣᱥᱨᱤ ᱨᱮ ᱟᱞᱮ ᱞᱮ ᱠᱮᱢᱯ ᱟᱠᱟᱱ ᱛᱟᱦᱮᱸ ᱠᱟᱱᱟ, ᱢᱟᱱᱮ ᱚᱸᱰᱮ ᱜᱮᱞᱮ ᱛᱟᱦᱮᱸ ᱠᱟᱱᱟ᱾ ᱟᱞᱮ ᱱᱚᱰᱮ ᱢᱳᱦᱚᱱᱯᱩᱨ ᱵᱟᱞᱮ ᱦᱮᱡ ᱠᱟᱱ ᱛᱟᱦᱮᱸ ᱠᱟᱱᱟ᱾ ᱛᱚ ᱩᱱ ᱥᱚᱢᱚᱭ ᱨᱮ ᱱᱚᱣᱟ ᱢᱳᱦᱚᱱᱯᱩᱨ ᱫᱚ ᱮᱥᱮᱱ ᱩᱱᱠᱩ ᱢᱤᱪᱚᱣᱟᱜ ᱦᱟᱥᱟ ᱛᱟᱦᱮᱸ ᱠᱟᱱᱟ᱾ ᱦᱮᱸ, ᱟᱫᱚ ᱦᱟᱱᱛᱮ ᱱᱟᱛᱮ ᱠᱷᱚᱡ ᱪᱟᱹᱨ ᱠᱚᱱᱟ ᱵᱚᱞᱮ ᱯᱩᱨᱩᱵ ᱯᱚᱪᱷᱤᱢ ᱩᱛᱛᱚᱨ ᱫᱚᱠᱠᱷᱤᱱ ᱛᱮ ᱜᱷᱮᱨᱟᱣ ᱠᱟᱛᱮ ᱱᱚᱝᱠᱟ ᱠᱚ ᱯᱷᱟᱭᱟᱨ ᱞᱮᱫᱟ, ᱮᱠᱫᱚᱢ ᱧᱤᱫᱟᱹ, ᱮᱠᱫᱚᱢ ᱜᱚᱴᱟ ᱧᱤᱫᱟᱹ ᱯᱷᱟᱭᱟᱨ ᱛᱮ ᱯᱷᱟᱭᱟᱨ ᱟᱝᱜᱟ᱾ ᱱᱚᱝᱠᱟ ᱵᱚᱞᱮ ᱚᱱᱟ ᱜᱩᱞᱤ ᱵᱚᱞᱮ ᱚᱱᱟ ᱠᱤᱲᱵᱤᱫ ᱟᱠᱟᱱᱟ᱾ ᱚᱱᱟ ᱦᱚᱸ ᱩᱱ ᱥᱚᱢᱚᱭ ᱢᱟ ᱟᱵᱚ ᱚᱲᱟᱜ, ᱟᱵᱚ ᱦᱚᱲ ᱚᱲᱟᱜ ᱢᱟ ᱰᱟᱵᱚᱞ ᱰᱟᱵᱚᱞ ᱥᱮ ᱢᱚᱴᱟ ᱢᱚᱴᱟ ᱠᱚ ᱯᱤᱸᱰᱷᱟᱹᱭᱮᱫ ᱠᱟᱱ ᱛᱟᱦᱮᱸ ᱠᱟᱱ, ᱣᱟᱞ ᱦᱟᱯ ᱣᱟᱞ ᱦᱟᱹᱵᱤᱡ ᱠᱚ ᱯᱤᱸᱰᱷᱟᱹ ᱨᱟᱠᱟᱵᱮᱫ ᱠᱟᱱ ᱛᱟᱦᱮᱸ ᱠᱟᱱ, ᱚᱱᱟ ᱯᱤᱸᱰᱷᱟᱹ ᱨᱮᱜᱮ ᱟᱵᱚ ᱚᱱᱟ ᱢᱤᱪᱚᱣᱟᱜ ᱚᱱᱟ ᱜᱩᱞᱤ ᱫᱚ ᱚᱸᱰᱮ ᱠᱤᱲᱵᱤᱫ ᱛᱷᱟᱨᱮ ᱛᱷᱟᱨᱮ ᱚᱱᱠᱟ ᱜᱮ ᱢᱟᱱᱮ ᱮᱠᱫᱚᱢ ᱯᱩᱨᱟᱹ ᱠᱤᱲᱵᱤᱫ ᱛᱟᱦᱮᱸ ᱠᱟᱱᱟ᱾ ᱩᱱᱞᱮ ᱱᱚᱝᱠᱟ ᱠᱚ ᱯᱷᱟᱭᱟᱨ ᱞᱮᱫᱟ, ᱮᱠᱫᱚᱢ ᱟᱢ ᱚᱲᱟᱜ ᱠᱷᱚᱡ ᱜᱮ ᱵᱟᱢ ᱩᱰᱩᱠ ᱫᱟᱲᱮᱭᱟᱜᱼᱟ, ᱮᱠᱫᱚᱢ ᱵᱩᱞᱩ ᱠᱷᱚᱡ ᱪᱮᱛᱟᱱ, ᱵᱩᱞᱩ ᱠᱷᱚᱡ ᱪᱮᱛᱟᱱ ᱱᱚᱝᱠᱟ ᱜᱩᱞᱤ ᱦᱟᱱᱛᱮ ᱠᱷᱚᱡ ᱦᱤᱡᱩᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱪᱟᱞᱟᱜ ᱠᱟᱱᱟ, ᱱᱚᱝᱠᱟ ᱠᱚ ᱯᱷᱟᱭᱟᱨ ᱞᱮᱫᱟ᱾ ᱩᱱ ᱥᱚᱢᱚᱭ ᱨᱮ ᱚᱸᱰᱮ ᱫᱮᱣᱥᱨᱤ ᱨᱮ ᱛᱤᱱᱟᱹᱜ ᱯᱩᱞᱤᱥ ᱠᱚ ᱛᱟᱦᱮᱸ ᱠᱟᱱ, ᱩᱱᱠᱩ ᱯᱩᱞᱤᱥ ᱦᱚᱸ ᱚᱱᱟ ᱟᱠᱚᱣᱟᱜ ᱠᱮᱢᱯ ᱠᱷᱚᱡ ᱵᱟᱠᱚ ᱩᱰᱩᱠ ᱫᱟᱲᱮᱭᱟᱫᱟ᱾ ᱪᱮᱠᱟᱛᱮ ᱩᱱᱠᱩ ᱠᱚ ᱥᱮᱵᱷ ᱫᱟᱲᱮ ᱠᱮᱭᱟ ᱡᱮ ᱵᱚᱞᱮ ᱟᱹᱫᱤᱵᱟᱹᱥᱤ ᱠᱚ ᱵᱟᱧᱪᱟᱣᱟ? ᱩᱱ ᱦᱤᱞᱳᱜ ᱫᱚ ᱯᱩᱨᱟᱹ ᱠᱚ ᱯᱷᱟᱭᱟᱨ ᱟᱸᱜᱟ ᱠᱮᱫᱟ᱾ ᱛᱚ ᱡᱟᱦᱟᱸ ᱞᱮᱠᱟᱛᱮ ᱟᱵᱚ ᱦᱚᱲ ᱮᱱᱮ ᱤᱱᱠᱟ ᱛᱮᱜᱮ, ᱮᱱᱮ ᱤᱱᱠᱟ ᱛᱮᱜᱮ ᱵᱟᱹᱭ ᱵᱟᱹᱭ ᱛᱮ, ᱵᱟᱹᱭ ᱵᱟᱹᱭ ᱛᱮ ᱵᱚᱞᱮ ᱩᱱᱠᱩ ᱥᱩᱡᱳᱜᱽ ᱠᱚ ᱧᱟᱢ ᱤᱫᱤ ᱠᱮᱫᱟ᱾ ᱪᱮᱫ ᱞᱮᱠᱟ ᱛᱮᱠᱚ ᱧᱟᱢ ᱤᱫᱤ ᱠᱮᱫᱟ, ᱚᱱᱟ ᱫᱚ ᱪᱚᱴᱨᱮᱱ ᱜᱮ ᱵᱟᱲᱟᱭᱟ᱾ ᱢᱮᱱᱠᱷᱟᱱ ᱩᱱᱠᱩ ᱥᱩᱡᱳᱜᱽ ᱠᱚ ᱧᱟᱢ ᱤᱫᱤ ᱠᱮᱫᱟ, ᱡᱟᱭᱜᱟ ᱠᱚ ᱧᱟᱢ ᱤᱫᱤ ᱠᱮᱫᱟ, ᱩᱱᱠᱩ ᱦᱚᱲ ᱥᱟᱭᱤᱰ ᱛᱮᱠᱚ ᱪᱟᱞᱟᱣ ᱮᱱᱛᱮ ᱩᱱᱠᱩ ᱥᱟᱭᱤᱰ ᱠᱷᱚᱡ ᱠᱚ ᱛᱩᱧ ᱠᱟᱜ ᱠᱚᱣᱟ᱾ ᱥᱟᱭᱤᱰ ᱠᱷᱚᱡ ᱠᱚ ᱛᱩᱧ ᱠᱮᱫ ᱠᱚᱛᱮ ᱩᱱᱠᱩ ᱢᱤᱪᱚᱜ ᱠᱚ ᱡᱳᱥ ᱵᱟᱲᱟᱭᱮᱱ ᱛᱮ, ᱡᱳᱥ ᱮᱱ ᱛᱮᱠᱚ ᱩᱱᱠᱩ ᱠᱚ ᱜᱷᱚᱲᱟ ᱠᱟᱛᱮ, ᱚᱵᱚᱨ ᱠᱟᱛᱮ ᱠᱚ ᱟᱹᱛᱠᱤᱨ ᱠᱟᱜ ᱠᱚᱣᱟ᱾ ᱛᱚᱵᱮ ᱟᱹᱱᱤᱡ ᱱᱚᱣᱟ ᱫᱮᱣᱡᱷᱩᱨᱤ ᱵᱟᱧᱪᱟᱣ ᱟᱠᱟᱱᱟ᱾ ᱫᱚᱥᱟᱨ ᱦᱤᱞᱳᱜ ᱜᱟᱹᱰᱤ ᱠᱚ ᱟᱹᱜᱩ ᱠᱮᱫᱟ, ᱚᱠᱟ ᱦᱤᱞᱳᱜ ᱟᱸᱜᱟᱭᱮᱱ ᱩᱱ ᱦᱤᱞᱳᱜ ᱜᱟᱹᱰᱤ ᱠᱚ ᱟᱹᱜᱩ ᱠᱮᱫᱟ᱾ ᱛᱚ ᱟᱹᱜᱩ ᱠᱮᱫᱟ ᱠᱚ, ᱮᱢᱵᱩᱞᱮᱱᱥ ᱠᱚᱠᱚ ᱟᱹᱜᱩ ᱠᱮᱫᱟ, ᱟᱹᱜᱩ ᱠᱮᱫᱟ ᱠᱚ, ᱢᱮᱱᱠᱷᱟᱱ ᱢᱤᱫ ᱦᱚᱲ ᱦᱚᱸ ᱟᱵᱚ ᱦᱚᱲ ᱵᱟᱠᱚ ᱜᱚᱡ ᱞᱮᱱᱟ᱾ ᱥᱤᱨᱤᱯ ᱢᱤᱫᱴᱮᱡ ᱜᱩᱰᱩ ᱟᱨ ᱢᱤᱫᱴᱮᱡ ᱯᱩᱥᱤ, ᱩᱱᱠᱤᱱ ᱚᱱᱟ ᱯᱤᱸᱰᱟᱹ ᱨᱮᱠᱤᱱ ᱡᱚᱥ ᱠᱟᱱᱟ᱾ ᱛᱚ ᱚᱱᱮ ᱚᱱᱠᱟᱱ ᱜᱷᱚᱴᱚᱱᱟ ᱟᱞᱮ ᱞᱮ ᱧᱮᱞ ᱟᱹᱜᱩ ᱠᱮᱫᱟ ᱱᱚᱣᱟ ᱟᱥᱟᱢ ᱨᱮ᱾ ᱛᱤᱱᱟᱹᱜ ᱞᱟᱹᱲᱦᱟᱹᱭ ᱦᱩᱭᱩᱜ ᱠᱟᱱᱟ ᱱᱚᱣᱟ ᱟᱥᱟᱢ ᱨᱮ, ᱮᱠᱷᱮᱱ ᱱᱩᱠᱩ ᱥᱟᱶ ᱛᱮᱜᱮ ᱞᱟᱹᱲᱦᱟᱹᱭ ᱦᱩᱭᱩᱜᱼᱟ᱾ ᱪᱮᱫ ᱠᱷᱟᱹᱛᱤᱨ ᱞᱟᱹᱲᱦᱟᱹᱭ ᱦᱩᱭᱩᱜᱼᱟ? ᱮᱱᱛᱮ ᱱᱩᱠᱩ 35 ᱵᱚᱪᱷᱚᱨ ᱵᱚᱞᱮ ᱠᱚ ᱞᱟᱹᱲᱦᱟᱹᱭ ᱠᱟᱱᱟ᱾ ᱟᱫᱚ ᱟᱞᱮ ᱥᱟᱶ ᱛᱮᱠᱚ ᱞᱟᱹᱲᱦᱟᱹᱭ ᱠᱟᱱᱟ ᱥᱮ ᱚᱠᱚᱭ ᱥᱟᱶ ᱛᱮᱠᱚ ᱞᱟᱹᱲᱦᱟᱹᱭ ᱠᱟᱱᱟ, ᱚᱱᱟ ᱫᱚ ᱚᱦᱚ ᱠᱮᱭᱟ ᱵᱚᱱ᱾ ᱢᱮᱱᱠᱷᱟᱱ ᱵᱟᱝ ᱫᱚ ᱟᱞᱮ ᱴᱷᱮᱡ ᱜᱮ ᱱᱚᱣᱟ ᱫᱚᱠᱚ ᱦᱟᱞᱟᱭᱮᱫ ᱠᱟᱱ, ᱵᱟᱝ ᱫᱚ ᱚᱠᱚᱭ ᱴᱷᱮᱡ ᱠᱚ ᱦᱟᱞᱟᱭᱮᱫ ᱠᱟᱱ᱾ ᱟᱫᱚ ᱦᱟᱞᱟ ᱠᱷᱟᱡ ᱠᱚ ᱦᱟᱞᱟ ᱦᱚᱪᱚᱣᱟᱱ ᱜᱮ, ᱟᱵᱚ ᱫᱚ ᱚᱠᱟ ᱥᱮᱫ ᱵᱚᱱ ᱪᱟᱞᱟᱜᱼᱟ ᱵᱚᱞᱮ? ᱟᱵᱚ ᱢᱟ ᱱᱚᱰᱮ ᱜᱮᱵᱚᱱ ᱛᱟᱦᱮᱸ ᱦᱮᱡ ᱠᱟᱱᱟ ᱥᱮ ᱱᱚᱰᱮ ᱜᱮᱵᱚᱱ ᱦᱮᱡ ᱡᱟᱨᱣᱟ ᱠᱟᱱᱟ᱾ ᱡᱚᱠᱷᱚᱱ ᱚᱱᱟ 1996 ᱠᱚᱨᱮ ᱞᱟᱹᱲᱦᱟᱹᱭ ᱦᱩᱭᱮᱱᱟ, ᱩᱥᱠᱮ ᱵᱟᱫ ᱱᱚᱣᱟ ᱢᱳᱦᱚᱱᱯᱩᱨ ᱨᱮ ᱢᱤᱪᱚᱜ ᱠᱚ ᱛᱟᱦᱮᱸ ᱠᱟᱱ, ᱩᱱᱠᱩ ᱫᱚᱠᱚ ᱫᱟᱹᱲ ᱠᱟᱫᱟ, ᱫᱟᱹᱲ ᱠᱟᱫᱟ ᱠᱚ᱾ ᱚᱱᱟ ᱡᱟᱭᱜᱟ ᱨᱮᱜᱮ ᱟᱞᱮ ᱫᱚ ᱦᱮᱡ ᱠᱟᱛᱮ ᱦᱚᱸᱜᱼᱚᱭ ᱞᱮ ᱚᱲᱟᱜ ᱵᱟᱲᱟᱣ ᱠᱟᱱᱟ᱾ ᱟᱨ ᱱᱤᱛᱚᱜ ᱦᱚᱸ ᱞᱟᱹᱲᱦᱟᱹᱭ ᱞᱟᱹᱜᱤᱫ ᱠᱚ ᱠᱷᱚᱡᱚᱜ ᱠᱟᱱᱟ, ᱠᱩᱨᱩᱢᱩᱴᱩᱭᱮᱫ ᱠᱟᱱᱟ ᱠᱚ᱾ ᱦᱮᱸ, ᱱᱚᱛᱮ ᱠᱚ ᱢᱮᱱᱮᱫ ᱠᱟᱱᱟ ᱵᱚᱞᱮ, ᱮᱥᱴᱤ ᱵᱟᱞᱮ ᱮᱢᱟ ᱯᱮᱭᱟ, ᱥᱮ ᱟᱠᱚ ᱠᱚ ᱮᱢᱚᱜ ᱞᱮᱠᱟ ᱵᱚᱞᱮ ᱮᱥᱴᱤ᱾ ᱢᱮᱱᱠᱷᱟᱱ ᱮᱥᱴᱤ ᱫᱚ ᱩᱱᱠᱩ ᱫᱚ ᱵᱟᱠᱚ ᱮᱢ ᱫᱟᱲᱮᱭᱟᱜᱼᱟ᱾ ᱪᱮᱫᱟᱜ ᱡᱮ ᱱᱚᱣᱟ ᱨᱮᱭᱟᱜ ᱚᱠᱟ ᱫᱚ ᱱᱩᱭ ᱦᱮᱢᱚᱱᱛᱚ ᱵᱤᱥᱣᱟ ᱥᱚᱨᱢᱟ ᱡᱩᱫᱤ ᱨᱮᱠᱚᱢᱮᱱᱰᱮᱥᱚᱱ ᱵᱟᱭ ᱠᱩᱞᱟ, ᱟᱨ ᱦᱟᱸᱰᱮ ᱠᱷᱚᱱ ᱡᱩᱫᱤ ᱮᱥᱴᱤ ᱨᱮᱭᱟᱜ ᱵᱟᱝ ᱯᱟᱥᱚᱜᱼᱟ, ᱛᱚᱵᱮ ᱠᱷᱟᱱ ᱮᱥᱴᱤ ᱵᱟᱝ ᱧᱟᱢᱚᱜᱼᱟ᱾ ᱟᱨ ᱦᱚᱸ ᱚᱱᱟ ᱦᱚᱸ ᱠᱮᱱᱥᱮᱞ ᱮᱱᱟ, ᱠᱮᱱᱥᱮᱞ ᱮᱱᱟ᱾ ᱮᱥᱴᱤ ᱵᱷᱤ ᱠᱚ ᱮᱢᱟ ᱵᱚᱱ ᱠᱟᱱᱟ, ᱟᱥᱟᱢ ᱨᱮᱱ ᱮᱥᱴᱤ ᱵᱷᱤ ᱠᱚ ᱮᱢᱟ ᱠᱚ ᱠᱟᱱᱟ, ᱢᱮᱱᱠᱷᱟᱱ ᱱᱚᱣᱟ ᱮᱥᱴᱤ ᱵᱷᱤ ᱫᱚᱢ ᱪᱤᱠᱟᱹᱭᱟ? ᱦᱮᱸ, ᱟᱫᱚ ᱩᱞᱴᱟᱹᱣ ᱛᱮ ᱩᱱᱠᱩ ᱫᱚ ᱪᱮᱫ ᱠᱚ ᱪᱤᱠᱟᱹᱭᱮᱫ ᱠᱟᱱᱟ? ᱦᱟᱱᱟ ᱱᱚᱣᱟ ᱠᱚ ᱡᱟᱱᱟᱢᱮᱫ ᱠᱟᱱᱟ᱾ ᱱᱩᱠᱩ NDFB, ᱱᱩᱠᱩ ᱜᱮ ᱱᱚᱣᱟ ᱚᱥᱛᱨᱚ ᱫᱚ ᱠᱚ ᱞᱟᱲᱪᱟᱲᱮᱫ ᱠᱟᱱᱟ ᱟᱞᱮ ᱪᱮᱛᱟᱱ ᱨᱮ᱾ ᱢᱮᱱᱠᱷᱟᱱ ᱟᱵᱚᱨᱮᱱ ᱦᱚᱲ ᱦᱚᱸ ᱠᱚ ᱴᱷᱤᱠ ᱜᱮᱛᱮ, ᱢᱮᱱᱠᱷᱟᱱ ᱱᱤᱛ ᱦᱟᱹᱵᱤᱡ ᱛᱮᱦᱚᱸ ᱟᱵᱚ ᱦᱚᱲ ᱵᱟᱠᱚ ᱫᱷᱚᱝᱥᱚ ᱫᱟᱲᱮ ᱠᱟᱣᱟᱫ ᱵᱚᱱᱟ᱾ ᱛᱚᱵᱚᱱ ᱧᱮᱞ ᱫᱟᱲᱮᱭᱟᱜ ᱠᱟᱱᱟ ᱱᱚᱣᱟ ᱟᱥᱟᱢ ᱨᱮᱭᱟᱜ ᱯᱚᱨᱤᱥᱛᱷᱤᱛᱤ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ᱾ ᱱᱤᱛᱚᱜ ᱥᱟᱱᱛᱤ ᱢᱤᱴᱤᱝ ᱠᱚ ᱦᱚᱦᱚ ᱠᱮᱫᱟ, ᱜᱚᱴᱟ ᱡᱟᱭᱜᱟ ᱜᱮ ᱥᱟᱱᱛᱤ ᱢᱤᱴᱤᱝ ᱠᱚ ᱦᱩᱭ ᱦᱚᱪᱚᱭᱮᱫᱟ, ᱢᱮᱱᱠᱷᱟᱱ ᱵᱷᱤᱛᱨᱤ ᱵᱷᱤᱛᱨᱤ ᱛᱮ ᱱᱩᱠᱩ ᱢᱤᱪᱚᱜ ᱫᱟᱬᱟᱱ ᱠᱟᱱᱟ ᱠᱚ, ᱟᱵᱚ ᱦᱚᱲ ᱵᱟᱥᱛᱤ ᱠᱚ ᱪᱟᱞᱟᱜ ᱠᱟᱱᱟ᱾ ᱨᱩᱱᱤᱠᱟᱛᱟ ᱨᱮᱦᱚᱸ ᱠᱚ ᱞᱟᱹᱭ ᱠᱮᱫᱟ, ᱨᱩᱱᱤᱠᱟᱛᱟ ᱨᱮᱦᱚᱸ ᱠᱚ ᱵᱚᱞᱚ ᱵᱟᱲᱟᱭᱮᱱᱟ᱾ ᱟᱨ ᱚᱸᱰᱮ ᱦᱚᱸ ᱚᱱᱮ ᱚᱱᱠᱟ ᱜᱮ ᱞᱟᱹᱲᱦᱟᱹᱭ ᱠᱚ ᱮᱦᱚᱵ ᱞᱮᱫᱟ, ᱢᱮᱱᱠᱷᱟᱱ ᱟᱵᱚᱨᱮᱱ ᱦᱚᱲ ᱰᱤᱭᱩᱴᱤ ᱠᱚ ᱛᱟᱦᱮᱸ ᱠᱟᱱᱛᱮ ᱚᱱᱟ ᱨᱩᱱᱤᱠᱟᱛᱟ ᱵᱟᱧᱪᱟᱣ ᱛᱟᱦᱮᱸᱭᱮᱱᱟ, ᱢᱟᱱᱮ ᱟᱵᱚ ᱦᱚᱲ ᱠᱚ ᱵᱟᱧᱪᱟᱣ ᱮᱱᱟ᱾ ᱟᱨ ᱚᱱᱟ ᱠᱚ ᱞᱟᱹᱭ ᱞᱮᱫ ᱜᱮᱭᱟ, ᱯᱩᱞᱤᱥ ᱠᱚ ᱵᱟᱰᱟᱭ ᱦᱚᱪᱚ ᱠᱮᱫ ᱠᱚᱣᱟ᱾ ᱩᱱ ᱥᱚᱢᱚᱭ ᱨᱮ ᱯᱩᱞᱤᱥ ᱠᱚ ᱪᱟᱞᱟᱣ ᱞᱮᱱ ᱜᱮᱭᱟ᱾ ᱛᱚ ᱩᱱᱠᱩ ᱯᱩᱞᱤᱥ ᱪᱮᱫ ᱠᱚ ᱢᱮᱱ ᱠᱮᱫᱟ? ᱟᱞᱮ ᱪᱮᱛᱟᱱ ᱠᱷᱚᱱ ᱚᱨᱰᱟᱨ ᱵᱟᱞᱮ ᱧᱟᱢ ᱠᱟᱫᱟ, ᱪᱮᱛᱟᱱ ᱠᱷᱚᱱ ᱟᱞᱮ ᱚᱨᱰᱟᱨ ᱵᱟᱞᱮ ᱧᱟᱢ ᱠᱟᱫᱟ᱾ ᱛᱚ ᱟᱸᱡᱚᱢᱮᱫ ᱠᱟᱱᱟ ᱵᱚᱱ, ᱪᱮᱛᱟᱱ ᱠᱷᱚᱱ ᱵᱚᱞᱮ ᱚᱨᱰᱟᱨ ᱦᱤᱡᱩᱜᱼᱟ, ᱛᱚᱵᱮ ᱡᱟᱹᱱᱤᱡ ᱜᱮ ᱵᱚᱞᱮ ᱩᱱᱠᱩ ᱥᱟᱶᱛᱮ ᱞᱟᱹᱲᱦᱟᱹᱭ ᱥᱮ ᱪᱮᱫ ᱞᱮᱠᱟ ᱵᱚᱞᱮ ᱟᱵᱚ ᱛᱟᱞᱟ ᱨᱮᱠᱚ ᱨᱩᱠᱷᱤᱭᱟᱹ ᱫᱟᱲᱮ ᱵᱚᱱᱟ᱾ ᱢᱮᱱᱠᱷᱟᱱ ᱚᱱᱠᱟ ᱢᱟ ᱵᱟᱝ ᱧᱮᱞᱚᱜ ᱠᱟᱱᱟ᱾ ᱯᱩᱞᱤᱥ ᱯᱨᱚᱥᱟᱥᱚᱱ ᱦᱩᱭ ᱠᱟᱛᱮ ᱨᱮᱦᱚᱸ, ᱯᱩᱞᱤᱥ ᱯᱨᱚᱥᱟᱥᱚᱱ ᱛᱟᱦᱮᱸ ᱠᱟᱛᱮ ᱨᱮᱦᱚᱸ ᱱᱚᱝᱠᱟᱱᱟᱜ ᱞᱟᱹᱲᱦᱟᱹᱭ ᱧᱮᱞᱚᱜᱚᱜ ᱠᱟᱱᱟ᱾ ᱟᱫᱚ ᱪᱮᱫ ᱵᱚᱱ ᱢᱮᱱ ᱠᱮᱭᱟ? ᱟᱫᱚ ᱚᱱᱟ ᱤᱭᱟᱹ ᱛᱮᱜᱮ ᱟᱵᱚ ᱡᱟᱭᱜᱟ ᱨᱮ, ᱡᱩᱫᱤ ᱡᱟᱭᱜᱟ ᱡᱟᱭᱜᱟ ᱨᱮ ᱢᱮᱱᱟᱜ ᱵᱚᱱ ᱠᱷᱟᱡ, ᱟᱵᱚ ᱡᱟᱦᱟᱸ ᱛᱤᱱᱟᱹᱜ ᱟᱥᱟᱢ ᱨᱮᱱ ᱠᱟᱱᱟ ᱵᱚᱱ, ᱛᱚ ᱟᱵᱚ ᱛᱷᱚᱲᱟ ᱜᱟᱱ ᱦᱩᱸᱥᱤᱭᱟᱹᱨ ᱛᱮᱵᱚᱱ ᱛᱟᱦᱮᱱ ᱢᱟ ᱵᱟᱲᱮ᱾ ᱪᱮᱫᱟᱜ ᱡᱮ ᱱᱚᱝᱠᱟᱱᱟᱜ ᱡᱩᱫᱤ ᱟᱵᱚ ᱠᱚ ᱛᱟᱞᱟᱨᱮ ᱦᱩᱭᱩᱜᱼᱟ, ᱛᱚᱵᱮ ᱠᱷᱟᱱ ᱟᱵᱚ ᱚᱠᱟ ᱨᱮᱵᱚᱱ ᱛᱟᱦᱮᱱᱟ, ᱚᱠᱟ ᱨᱮᱵᱚᱱ ᱚᱲᱟᱜᱚᱜᱼᱟ, ᱚᱠᱟ ᱨᱮᱵᱚᱱ ᱫᱩᱣᱟᱹᱨᱚᱜᱼᱟ? ᱚᱱᱠᱟ ᱜᱮ ᱡᱩᱫᱤ ᱟᱵᱚ ᱱᱟᱦᱟᱪᱟᱨ ᱦᱚᱪᱚᱜ ᱠᱷᱟᱡ ᱵᱚᱱ, ᱛᱚᱵᱮ ᱠᱷᱟᱱ ᱟᱵᱚ ᱫᱚ ᱚᱠᱟ ᱨᱮᱵᱚᱱ ᱡᱤᱣᱮᱫᱚᱜᱼᱟ? ᱛᱚ ᱚᱱᱟ ᱛᱮᱜᱮ ᱢᱮᱱᱟ, ᱟᱵᱚ ᱫᱷᱚᱨᱚᱢ ᱠᱷᱟᱹᱛᱤᱨ ᱛᱮᱫᱚ ᱚᱱᱠᱟ ᱵᱷᱮᱜᱟᱨ ᱫᱚ ᱟᱞᱚᱵᱚᱱ ᱟᱹᱜᱩᱭ ᱢᱟ᱾ ᱱᱚᱰᱮ ᱫᱚ ᱡᱚᱛᱚ ᱫᱷᱚᱨᱚᱢ ᱨᱮᱱ ᱢᱤᱫ ᱢᱤᱞᱟᱹᱣ ᱠᱟᱛᱮ, ᱡᱚᱛᱚ ᱟᱹᱫᱤᱵᱟᱹᱥᱤ ᱢᱤᱞᱟᱹᱣ ᱠᱟᱛᱮ ᱟᱵᱚ ᱫᱮᱞᱟ ᱵᱚᱱ ᱛᱤᱸᱜᱩᱜ ᱢᱟ᱾ ᱛᱚ ᱡᱟᱦᱟᱸ ᱛᱤᱱᱟᱹᱜ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱱᱚᱣᱟ ᱨᱮᱭᱟᱜ ᱨᱤᱭᱮᱞᱤᱴᱤ ᱟᱯᱮ ᱠᱚ ᱛᱟᱞᱟᱨᱤᱧ ᱥᱚᱫᱚᱨ ᱠᱮᱫᱟ᱾ ᱮᱱᱛᱮ ᱱᱚᱣᱟ ᱠᱟᱱ ᱜᱮᱭᱟ ᱥᱟᱹᱨᱤᱭᱟᱜ, ᱱᱚᱣᱟ ᱠᱟᱱ ᱜᱮᱭᱟ ᱥᱟᱪᱟᱭ᱾ ᱛᱚ ᱢᱤᱪᱚ ᱦᱚᱸᱠᱚ ᱰᱤᱭᱩᱴᱤᱭᱮᱫ ᱠᱟᱱ ᱜᱮᱭᱟ, ᱟᱵᱚ ᱦᱚᱲ ᱦᱚᱸᱵᱚᱱ ᱰᱤᱭᱩᱴᱤᱭᱮᱫ ᱠᱟᱱ ᱜᱮᱭᱟ᱾ ᱵᱚᱛᱚᱨ ᱫᱚᱠᱚ ᱵᱚᱛᱚᱨᱚᱜ ᱠᱟᱱ ᱜᱮᱭᱟ, ᱡᱩᱫᱤ ᱵᱟᱠᱚ ᱵᱚᱛᱚᱨᱚᱜᱼᱟ ᱛᱚᱵᱮ ᱠᱷᱟᱱ ᱪᱮᱫᱟᱜ ᱠᱚ ᱰᱤᱭᱩᱴᱤ ᱠᱮᱭᱟ? ᱟᱨ ᱟᱵᱚ ᱦᱚᱲ ᱢᱟ ᱮᱢᱱᱮ ᱨᱮᱦᱚᱸ ᱦᱟᱱᱛᱮ ᱱᱟᱛᱮ ᱠᱷᱚᱡ ᱵᱚᱱ ᱜᱷᱮᱨᱟᱣ ᱜᱮᱭᱟ᱾ ᱢᱤᱪᱚ ᱜᱮᱠᱚ ᱰᱷᱮᱨᱟ ᱱᱚᱣᱟ ᱪᱮᱨᱟᱝ ᱨᱮᱢᱟ᱾ ᱪᱮᱨᱟᱝ ᱰᱤᱥᱴᱨᱤᱠᱴ ᱨᱮᱱ ᱯᱮ ᱧᱮᱞᱮᱫ ᱠᱟᱱ ᱠᱷᱟᱡ ᱫᱚ ᱛᱚ ᱴᱷᱤᱠ ᱜᱮᱭᱟ᱾ ᱛᱚ ᱱᱚᱣᱟ ᱵᱷᱤᱰᱤᱭᱳ ᱡᱟᱫᱟ ᱜᱮ ᱡᱟᱫᱟ ᱥᱮᱭᱟᱨ ᱛᱟᱵᱚᱱ ᱯᱮ ᱟᱨ ᱦᱚᱲ ᱵᱟᱰᱟᱭ ᱦᱚᱪᱚ ᱠᱚ ᱛᱟᱵᱚᱱ ᱯᱮ, ᱡᱟᱛᱮ ᱡᱟᱭᱜᱟ ᱡᱟᱭᱜᱟ ᱨᱮ ᱰᱤᱭᱩᱴᱤ ᱵᱚᱱ ᱩᱰᱩᱠᱚᱜ ᱢᱟ ᱟᱨ ᱱᱩᱠᱩ ᱢᱤᱪᱚ ᱴᱷᱮᱡ ᱠᱷᱚᱡ ᱫᱚ ᱟᱞᱚ ᱵᱚᱱ ᱥᱟᱱᱛᱷᱟᱣ ᱦᱚᱪᱚᱜ ᱢᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚ ᱠᱟᱜᱼᱟ᱾ ᱚᱱᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚ ᱡᱤᱥᱩ ᱢᱟᱨᱟᱝ᱾